ᱟᱯᱮ ᱥᱟᱱᱟᱢ ᱠᱚ ᱤᱧ ᱯᱟᱥᱴᱚᱨ ᱵᱟᱱᱮᱥᱣᱚᱨ ᱴᱩᱰᱩ ᱥᱮᱫ ᱠᱷᱚᱱ ᱟᱹᱰᱤ ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱛᱮᱦᱮᱧᱟᱜ ᱱᱚᱣᱟ ᱚᱱᱞᱟᱭᱤᱱ ᱯᱨᱳᱜᱨᱟᱢ ᱨᱮ ᱟᱯᱮ ᱡᱚᱛᱚ ᱠᱚᱧ ᱟᱛᱟᱝ ᱮᱫ ᱯᱮ ᱠᱟᱱᱟ᱾ ᱤᱥᱚᱨ ᱵᱟᱵᱟ ᱫᱟᱭᱟᱛᱮ ᱟᱵᱚ ᱫᱚ ᱛᱮᱦᱮᱧᱟᱜ ᱟᱨᱦᱚᱸ ᱱᱚᱣᱟ ᱫᱤᱱ ᱵᱚᱱ ᱧᱟᱢ ᱠᱟᱫᱟ, ᱡᱮᱢᱚᱱ ᱤᱥᱚᱨᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣ ᱫᱟᱲᱮᱭᱟᱜ᱾ ᱟᱫᱚ ᱫᱮᱞᱟ ᱢᱟᱲᱟᱝ ᱨᱮ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ, ᱡᱮᱢᱚᱱ ᱛᱮᱦᱮᱧ ᱚᱠᱟ ᱠᱚ ᱠᱟᱛᱷᱟ ᱵᱚᱱ ᱟᱸᱡᱚᱢ ᱞᱟᱹᱜᱤᱫᱚᱜ ᱠᱟᱱ, ᱚᱱᱟ ᱠᱚ ᱡᱚᱛᱚ ᱫᱚ ᱟᱵᱚ ᱵᱷᱚᱨᱮ ᱟᱹᱜᱩ ᱫᱟᱲᱮᱭᱟᱵᱚᱱ᱾ ᱟᱫᱚ ᱫᱮᱞᱟ ᱟᱵᱚᱣᱟᱜ ᱢᱮᱫ ᱵᱚᱱ ᱡᱟᱹᱯᱤᱫ ᱢᱟ ᱟᱨ ᱯᱨᱚᱵᱷᱩ ᱴᱷᱮᱱ ᱵᱚᱱ ᱡᱤᱢᱟᱹᱜ ᱢᱟ᱾ ᱫᱮᱞᱟ ᱵᱚᱱ ᱠᱚᱭᱟ᱾ ᱥᱤᱨᱡᱚᱱ ᱢᱟᱞᱟ ᱨᱮᱱ ᱡᱤᱣᱮᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱯᱨᱚᱵᱷᱩ, ᱠᱚᱭᱮᱫ ᱠᱟᱱᱟᱞᱮ ᱫᱮ ᱟᱞᱮ ᱥᱟᱶᱛᱮ ᱦᱩᱭᱩᱜ ᱢᱮ᱾ ᱛᱮᱦᱮᱧᱟᱜ ᱱᱚᱣᱟ ᱟᱢᱟᱜ ᱠᱟᱛᱷᱟ ᱠᱷᱚᱱ ᱜᱟᱯᱟᱞ ᱢᱟᱨᱟᱣ ᱨᱮ ᱟᱞᱮ ᱡᱚᱛᱚ ᱠᱚ ᱵᱷᱚᱨ ᱞᱮ ᱢᱮ᱾ ᱟᱢᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱦᱚᱲ ᱠᱚ ᱵᱷᱚᱨ ᱠᱚ ᱢᱮ᱾ ᱮ ᱯᱨᱚᱵᱷᱩ, ᱟᱜ ᱠᱚᱴᱟᱜ ᱠᱚ, ᱛᱟᱹᱠᱤᱡᱚᱜ ᱠᱚ, ᱡᱚᱛᱚ ᱞᱮᱠᱟᱱ ᱚᱱᱠᱟᱱᱟᱜ ᱵᱟᱝ ᱜᱟᱱᱚᱜ ᱠᱚ, ᱚᱱᱮ ᱚᱠᱟᱴᱟᱜ ᱫᱚ ᱟᱢᱟᱜ ᱠᱟᱛᱷᱟ ᱟᱸᱡᱚᱢ ᱠᱷᱚᱱᱮ ᱨᱚᱠᱟᱣ ᱫᱟᱲᱮᱣᱟᱞᱮ, ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱥᱟᱺᱜᱤᱧᱮᱫ ᱠᱟᱱᱟ, ᱚᱱᱟ ᱫᱚ ᱥᱟᱺᱜᱤᱧ ᱠᱟᱭ ᱵᱟᱲᱟᱭ ᱛᱟᱦᱮᱱ ᱢᱮ᱾ ᱯᱨᱚᱵᱷᱩ, ᱟᱢ ᱜᱮ ᱞᱟᱲ ᱪᱟᱲ ᱞᱮᱢ᱾ ᱦᱩᱰᱤᱧ ᱱᱮᱦᱚᱨ ᱠᱚᱭ ᱡᱚᱝ ᱵᱟᱵᱟ, ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱤᱥᱚᱨᱟᱜ ᱠᱟᱛᱷᱟ ᱠᱷᱚᱱ ᱜᱟᱱᱰᱚᱱ ᱞᱟᱹᱜᱤᱫ ᱟᱵᱚ ᱫᱚ ᱡᱚᱦᱚᱱᱟᱜ ᱵᱷᱟᱜᱮ ᱥᱚᱢᱵᱟᱫ ᱟᱨ ᱚᱱᱟ ᱨᱮᱭᱟᱜ 6 ᱦᱟᱹᱴᱤᱧ 35 ᱠᱟᱹᱞᱤ ᱵᱚᱱ ᱯᱟᱲᱦᱟᱣᱟ᱾ ᱚᱸᱰᱮ ᱫᱚ ᱱᱚᱝᱠᱟᱭ ᱢᱮᱱᱮᱫ ᱠᱟᱱᱟ, ᱡᱤᱥᱩᱭ ᱢᱮᱛᱟᱫ ᱠᱚᱣᱟ, "ᱤᱧ ᱜᱮ ᱚᱱᱟ ᱡᱤᱭᱚᱱ ᱨᱮᱭᱟᱜ ᱯᱤᱴᱷᱟᱹ ᱫᱚ᱾ ᱚᱠᱚᱭ ᱤᱧ ᱴᱷᱮᱱᱮ ᱦᱤᱡᱩᱜ, ᱩᱱᱤ ᱫᱚ ᱛᱤᱥ ᱦᱚᱸ ᱵᱟᱝ ᱨᱮᱸᱜᱮᱡᱮᱭᱟ, ᱟᱨ ᱚᱠᱚᱭ ᱤᱧ ᱨᱮᱭ ᱯᱟᱹᱛᱭᱟᱹᱜ ᱠᱟᱱ, ᱩᱱᱤ ᱫᱚ ᱛᱤᱥ ᱜᱮ ᱵᱟᱝ ᱛᱮᱛᱟᱝᱮᱭᱟ᱾" ᱛᱮᱦᱮᱧ ᱫᱚ ᱡᱤᱭᱚᱱ ᱨᱮᱭᱟᱜ ᱯᱤᱴᱷᱟᱹ, ᱱᱚᱣᱟ ᱵᱚᱦᱚᱜ ᱠᱟᱛᱷᱟ ᱥᱟᱞᱟᱜ ᱟᱵᱚ ᱫᱚᱵᱚᱱ ᱜᱟᱞᱢᱟᱨᱟᱜᱼᱟ᱾ ᱡᱤᱭᱚᱱ ᱨᱮᱭᱟᱜ ᱯᱤᱴᱷᱟᱹ᱾ ᱤᱧ ᱫᱤᱥᱟᱹᱭᱮᱫᱟ, ᱠᱟᱨᱤᱵ ᱪᱟᱞᱟᱣᱮᱱ 2008 ᱵᱚᱪᱷᱚᱨ ᱨᱮ ᱜᱚᱰᱰᱟ ᱨᱮ ᱢᱤᱫᱴᱮᱱ ᱤᱥᱚᱨ ᱨᱮᱱ ᱜᱩᱛᱤ ᱥᱟᱺᱜᱤᱧ ᱫᱤᱥᱚᱢ ᱠᱷᱚᱱ, ᱢᱮᱛᱟᱜ ᱢᱮ ᱵᱟᱦᱨᱮ ᱫᱤᱥᱚᱢ ᱠᱷᱚᱱᱮ ᱦᱮᱡ ᱞᱮᱱᱟ᱾ ᱟᱨ ᱜᱚᱰᱰᱟ ᱨᱮᱭᱟᱜ ᱜᱟᱱᱫᱷᱤ ᱢᱚᱭᱫᱟᱱ ᱨᱮ ᱢᱤᱫᱴᱮᱱ ᱢᱤᱴᱤᱝ ᱚᱨᱟᱢ ᱞᱮᱱᱟ᱾ ᱟᱫᱚ ᱢᱤᱫ ᱫᱤᱱ ᱢᱟᱸᱡᱟᱱ ᱡᱚᱢ ᱞᱟᱹᱜᱤᱫ ᱩᱱᱤ ᱤᱥᱚᱨ ᱨᱮᱱ ᱜᱩᱛᱤ, ᱚᱠᱚᱭ ᱫᱚ ᱵᱟᱦᱨᱮ ᱫᱤᱥᱚᱢ ᱠᱷᱚᱱᱮ ᱦᱮᱡ ᱠᱟᱱ ᱛᱟᱦᱮᱱ, ᱩᱱᱤ ᱫᱚ ᱟᱞᱮᱭᱟᱜ ᱚᱲᱟᱜ ᱛᱮᱞᱮ ᱱᱮᱣᱛᱟ ᱠᱮᱫᱮᱭᱟ᱾ ᱟᱫᱚ ᱩᱱᱤ ᱞᱮᱠᱟ ᱫᱚ ᱦᱩᱭ ᱫᱟᱲᱮᱭᱟᱜᱼᱟ ᱯᱟᱥᱮᱡ ᱢᱚᱡᱟᱜ ᱡᱚᱢ ᱫᱚ ᱵᱟᱞᱮ ᱛᱮᱭᱟᱨ ᱫᱟᱲᱮᱭᱟᱫᱟ ᱡᱚᱢᱟᱜ ᱫᱚ, ᱪᱮᱫᱟᱜ ᱡᱮ ᱵᱟᱦᱨᱮ ᱫᱤᱥᱚᱢ ᱨᱮᱱ ᱠᱚᱣᱟᱜ ᱡᱚᱢᱟᱜ ᱛᱷᱚᱲᱟ ᱡᱩᱫᱟᱹ ᱜᱮᱛᱟ ᱠᱚᱣᱟ, ᱤᱥᱤᱱ ᱵᱟᱥᱟᱝ ᱡᱩᱫᱟᱹ ᱜᱮᱛᱟ ᱠᱚᱣᱟ᱾ ᱢᱮᱱᱠᱷᱟᱱ ᱮᱱᱦᱚᱸ ᱟᱯᱱᱟᱨ ᱦᱤᱥᱟᱹᱵ ᱛᱮᱜᱮ ᱟᱞᱮ ᱫᱚᱞᱮ ᱥᱟᱯᱲᱟᱣ ᱠᱮᱫᱟ ᱟᱨ ᱢᱟᱸᱡᱟᱱ ᱡᱚᱢ ᱨᱮ ᱩᱱᱤ ᱞᱮ ᱱᱮᱣᱛᱟ ᱠᱮᱫᱮᱭᱟ᱾ ᱟᱫᱚ ᱛᱤᱨᱮᱭ ᱡᱚᱢ ᱠᱮᱫᱟ, ᱟᱨ ᱡᱚᱢ ᱠᱟᱛᱮ ᱩᱱᱤ ᱫᱚ ᱱᱚᱣᱟ ᱢᱤᱫᱴᱮᱱ ᱠᱟᱛᱷᱟᱭ ᱢᱮᱱ ᱠᱮᱫᱟ, ᱢᱮᱱᱫᱟᱭ, "ᱮᱠᱟᱞᱤᱧ ᱛᱤᱨᱯᱤᱛ ᱮᱱᱟ᱾" ᱪᱮᱫ ᱞᱮᱠᱟᱭ ᱛᱤᱨᱯᱤᱛ ᱮᱱᱟ ᱵᱟᱹᱧ ᱵᱟᱰᱟᱭᱟ, ᱢᱮᱱᱠᱷᱟᱱᱮ ᱢᱮᱱ ᱠᱮᱫᱟ, "ᱮᱠᱟᱞ ᱛᱮᱦᱮᱧ ᱫᱚᱧ ᱛᱤᱨᱯᱤᱛ ᱮᱱᱟ᱾" ᱫᱩᱲᱤ ᱠᱚ, ᱛᱮᱦᱮᱧ ᱫᱚ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱵᱟᱵᱚᱛ ᱜᱮᱵᱚᱱ ᱜᱟᱞᱢᱟᱨᱟᱣᱟ᱾ ᱤᱥᱚᱨ ᱵᱟᱵᱟ ᱫᱚ ᱟᱵᱚ ᱡᱚᱛᱚ ᱠᱚ ᱨᱮᱸᱜᱮᱡ ᱟᱨ ᱛᱮᱛᱟᱝ ᱨᱮᱭᱟᱜ ᱜᱩᱱ ᱥᱟᱞᱟᱜ ᱮ ᱥᱤᱨᱡᱟᱹᱣ ᱟᱠᱟᱫ ᱵᱚᱱᱟ᱾ ᱟᱨ ᱦᱚᱲᱢᱚ ᱛᱮᱭᱟᱜ ᱨᱮᱸᱜᱮᱡ ᱟᱨ ᱛᱮᱛᱟᱝ ᱞᱟᱹᱜᱤᱫ ᱫᱚ ᱡᱚᱢᱟᱜ ᱡᱟᱹᱨᱩᱲ ᱟᱵᱚᱱᱟ ᱟᱨ ᱧᱩᱭᱟᱜ ᱡᱟᱹᱨᱩᱲ ᱟᱵᱚᱱᱟ᱾ ᱚᱱᱠᱟ ᱞᱮᱠᱟᱜᱮ ᱤᱥᱚᱨ ᱵᱟᱵᱟ ᱫᱚ ᱵᱟᱭᱵᱮᱞᱮ ᱢᱮᱱᱮᱫ ᱠᱟᱱᱟ, ᱟᱭᱟᱜ ᱢᱩᱴᱷᱟᱹᱱ ᱟᱨ ᱩᱨᱜᱟᱹᱱ ᱨᱮᱭ ᱥᱤᱨᱡᱟᱹᱣ ᱟᱠᱟᱫ ᱵᱚᱱᱟ᱾ ᱟᱨ ᱟᱵᱚᱨᱮ ᱢᱤᱫᱴᱮᱱ ᱥᱟᱹᱨᱤ ᱨᱟᱹᱥᱠᱟᱹ, ᱢᱤᱫᱴᱮᱱ ᱫᱷᱤᱨᱯᱩᱨ ᱥᱮ ᱛᱤᱨᱯᱤᱛᱚᱜ ᱨᱮᱭᱟᱜ ᱟᱴᱠᱟᱨ ᱨᱮᱭᱟᱜ ᱜᱩᱱ ᱥᱟᱞᱟᱜ ᱦᱚᱸᱭ ᱥᱤᱨᱡᱟᱹᱣ ᱟᱠᱟᱫ ᱵᱚᱱᱟ᱾ ᱟᱨ ᱚᱠᱟᱴᱟᱜ ᱫᱚ ᱚᱱᱛᱚᱨ ᱨᱮᱭᱟᱜ ᱚᱠᱟᱴᱟᱜ ᱨᱮᱸᱜᱮᱡ ᱟᱨ ᱛᱮᱛᱟᱝ ᱠᱟᱱ, ᱚᱱᱟ ᱫᱚ ᱮᱠᱮᱱ ᱤᱥᱚᱨ ᱵᱟᱵᱟ ᱜᱮᱭᱮ ᱛᱤᱨᱯᱤᱛ ᱫᱟᱲᱮᱭᱟᱛᱟᱵᱚᱱᱟ, ᱥᱮ ᱩᱱᱤ ᱜᱮ ᱫᱷᱤᱨ ᱯᱩᱨ ᱫᱟᱲᱮᱭᱟᱵᱚᱱᱟ᱾ ᱟᱨ ᱚᱱᱟ ᱨᱮᱸᱜᱮᱡ ᱟᱨ ᱛᱮᱛᱟᱝ, ᱚᱠᱟ ᱫᱚ ᱚᱱᱛᱚᱨ ᱨᱮᱭᱟᱜ ᱨᱮᱸᱜᱮᱡ ᱟᱨ ᱛᱮᱛᱟᱝ ᱠᱟᱱ, ᱚᱱᱟ ᱢᱟᱨᱟᱣ ᱞᱟᱹᱜᱤᱫ ᱥᱮ ᱚᱱᱟ ᱛᱤᱨᱯᱤᱛ ᱛᱟᱵᱚᱱ ᱞᱟᱹᱜᱤᱫ ᱜᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱪᱮᱠᱟ ᱠᱮᱫᱮᱭᱟᱭ? ᱮ ᱠᱩᱞ ᱠᱮᱫᱮᱭᱟ᱾ ᱡᱤᱥᱩ ᱢᱟᱹᱥᱤ ᱫᱚ ᱡᱤᱭᱚᱱ ᱨᱮᱭᱟᱜ ᱯᱤᱴᱷᱟᱹ ᱠᱟᱱᱟᱭ ᱟᱨ ᱡᱤᱭᱚᱱ ᱨᱮᱭᱟᱜ ᱫᱟᱜ ᱠᱟᱱᱟᱭ, ᱟᱨ ᱱᱚᱣᱟ ᱯᱤᱴᱷᱟᱹ ᱫᱚ ᱥᱮᱨᱢᱟ ᱠᱷᱚᱱ ᱦᱮᱡ ᱟᱠᱟᱱᱟ᱾ ᱢᱟᱨᱮ ᱱᱤᱭᱚᱢ ᱨᱮ ᱚᱠᱟᱴᱟᱜ ᱢᱟᱱᱱᱟ ᱤᱥᱨᱟᱭᱮᱞᱤ ᱦᱚᱲ ᱠᱚᱠᱚ ᱡᱚᱢ ᱞᱮᱫ, ᱚᱱᱟ ᱫᱚ ᱥᱮᱨᱢᱟ ᱨᱮᱭᱟᱜ ᱯᱤᱴᱷᱟᱹ ᱠᱚ ᱢᱮᱛᱟᱣᱟᱜ ᱠᱟᱱᱟ᱾ ᱟᱨ ᱡᱤᱥᱩ ᱢᱟᱹᱥᱤ ᱫᱚ ᱱᱚᱣᱟ ᱫᱚ ᱟᱭᱟᱜ ᱪᱤᱛᱨᱚ ᱥᱮ ᱟᱭᱟᱜ ᱛᱚᱥᱣᱤᱨ ᱚᱱᱟ ᱫᱚᱭ ᱢᱮᱛᱟᱣᱟᱜ ᱠᱟᱱᱟ᱾ ᱟᱨ ᱮ ᱢᱮᱱᱮᱫ ᱠᱟᱱᱟ, ᱚᱱᱟ ᱥᱮᱨᱢᱟ ᱠᱷᱚᱱ ᱚᱠᱟᱴᱟᱜ ᱡᱚᱢᱟᱜ ᱠᱚ ᱯᱮ ᱡᱚᱢ ᱠᱮᱫ, ᱚᱱᱟ ᱫᱚ ᱟᱡ ᱵᱟᱵᱚᱫ ᱛᱮ ᱚᱱᱟ ᱫᱚᱭ ᱞᱟᱹᱭᱮᱫ ᱠᱟᱱᱟ᱾ ᱟᱨ ᱯᱨᱚᱵᱷᱩ ᱡᱤᱥᱩ ᱢᱟᱹᱥᱤ ᱫᱚ ᱟᱯᱱᱟᱨ ᱵᱟᱵᱚᱫ ᱛᱮ ᱱᱚᱣᱟᱭ ᱢᱮᱱᱮᱫ ᱠᱟᱱᱟ, ᱥᱮ ᱵᱚᱱ ᱢᱮᱱᱟ ᱡᱤᱥᱩ ᱢᱟᱹᱥᱤ ᱫᱚ ᱤᱥᱚᱨ ᱥᱮᱫ ᱠᱷᱚᱱ ᱠᱩᱞ ᱟᱠᱟᱱ, ᱚᱪᱚ ᱟᱠᱟᱱ ᱢᱟᱱᱣᱟ ᱠᱚᱣᱟᱜ ᱡᱤᱣᱤ ᱛᱮᱭᱟᱜ ᱚᱠᱟᱴᱟᱜ ᱡᱟᱹᱨᱩᱲᱟᱜ ᱠᱟᱱ, ᱚᱱᱟ ᱯᱩᱨᱟᱹᱣ ᱞᱟᱹᱜᱤᱫ ᱜᱮ ᱱᱚᱣᱟ ᱫᱷᱟᱹᱨᱛᱤ ᱛᱮᱫᱚᱭ ᱠᱩᱞ ᱚᱪᱚ ᱟᱠᱟᱱᱟ᱾ ᱡᱚᱦᱚᱱᱟᱜ ᱵᱷᱟᱜᱮ ᱥᱚᱢᱵᱟᱫ ᱚᱠᱟᱴᱟᱜ ᱛᱩᱨᱩᱭ ᱦᱟᱹᱴᱤᱧ ᱟᱵᱚ ᱵᱚᱱ ᱯᱟᱲᱦᱟᱣ ᱠᱮᱫ, ᱱᱚᱣᱟ ᱨᱮᱭᱟᱜ ᱮᱦᱚᱵ ᱫᱚ ᱵᱷᱤᱲ ᱠᱚ ᱡᱚᱢ ᱚᱪᱚ ᱠᱚ ᱠᱷᱚᱱ ᱮᱦᱚᱵᱚᱜ ᱠᱟᱱᱟ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱫᱚ ᱢᱤᱫ ᱫᱤᱱ ᱵᱷᱤᱲᱮ ᱧᱮᱞ ᱠᱮᱫ ᱠᱚᱣᱟ, ᱜᱟᱫᱮᱞ ᱦᱚᱲ ᱠᱚᱭ ᱧᱮᱞ ᱠᱮᱫ ᱠᱚᱣᱟ, ᱟᱨ ᱩᱱᱠᱩᱭ ᱧᱮᱞ ᱠᱮᱫ ᱠᱚ ᱠᱷᱟᱱ ᱟᱡ ᱨᱮᱱ ᱢᱤᱫᱴᱮᱱ ᱪᱮᱞᱟ, ᱚᱠᱚᱭ ᱫᱚ ᱯᱷᱤᱞᱤᱯ ᱠᱟᱱᱮ, ᱩᱱᱤᱭᱮ ᱠᱩᱞᱤ ᱠᱮᱫᱮᱭᱟ, "ᱚᱠᱟ ᱠᱷᱚᱱ ᱯᱤᱴᱷᱟᱹ ᱵᱚᱱ ᱠᱤᱨᱤᱧ ᱟᱹᱜᱩᱭᱟ ᱱᱩᱠᱩ ᱡᱚᱢ ᱚᱪᱚ ᱠᱚ ᱞᱟᱹᱜᱤᱫ ᱫᱚ?" ᱱᱚᱣᱟ ᱫᱚ ᱩᱱᱤ ᱵᱤᱰᱟᱹᱣᱮ ᱞᱟᱹᱜᱤᱫ ᱜᱮᱭ ᱠᱩᱞᱤ ᱞᱮᱫᱮᱭᱟ᱾ ᱚᱠᱛᱮ ᱚᱠᱛᱮ ᱨᱮ ᱯᱨᱚᱵᱷᱩ ᱫᱚ ᱟᱡ ᱨᱮᱱ ᱦᱚᱲ ᱠᱚᱭ ᱵᱤᱰᱟᱹᱣ ᱠᱚᱣᱟ᱾ ᱟᱨ ᱚᱱᱟ ᱵᱤᱰᱟᱹᱣ ᱨᱮ ᱧᱩᱨᱦᱟᱹ ᱵᱚᱱ ᱞᱟᱹᱜᱤᱫ ᱫᱚ ᱵᱟᱝ, ᱵᱤᱪᱠᱚᱢ ᱟᱵᱚᱣᱟᱜ ᱵᱤᱥᱣᱟᱹᱥ ᱦᱟᱨᱟᱭ ᱛᱟᱵᱚᱱ ᱞᱟᱹᱜᱤᱫ ᱜᱮ ᱯᱨᱚᱵᱷᱩ ᱫᱚᱭ ᱵᱤᱰᱟᱹᱣ ᱵᱚᱱᱟ᱾ ᱟᱫᱚ ᱯᱷᱤᱞᱤᱯᱯᱩᱥ ᱞᱟᱹᱜᱤᱫ ᱥᱮ ᱯᱷᱤᱞᱤᱯ ᱞᱟᱹᱜᱤᱫ ᱫᱚ ᱢᱤᱫᱴᱮᱱ ᱟᱹᱰᱤ ᱢᱩᱥᱠᱤᱞᱟᱜ ᱠᱟᱛᱷᱟ ᱛᱟᱦᱮᱸ ᱠᱟᱱᱟ, ᱢᱩᱥᱠᱤᱞᱟᱜ ᱥᱟᱣᱟᱞ ᱛᱟᱦᱮᱸ ᱠᱟᱱᱟ᱾ ᱟᱨ ᱢᱟᱱᱣᱟ ᱞᱮᱠᱟᱛᱮ ᱩᱱᱟᱹᱜ ᱩᱱᱠᱩ ᱜᱟᱫᱮᱞ ᱦᱚᱲ ᱠᱚ ᱡᱚᱢ ᱦᱚᱪᱚ ᱠᱚᱫᱚ ᱟᱹᱰᱤ ᱢᱩᱥᱠᱤᱞ ᱠᱟᱛᱷᱟ ᱜᱮ ᱛᱟᱦᱮᱸ ᱠᱟᱱᱟ᱾ ᱪᱮᱫᱟᱜ ᱡᱮ ᱯᱷᱤᱞᱤᱯ ᱛᱟᱭᱚᱢ ᱛᱮ ᱢᱮᱱᱮᱫ ᱠᱟᱱᱟ ᱡᱮ ᱱᱩᱱᱟᱹᱜ ᱦᱚᱲ ᱡᱚᱢ ᱦᱚᱪᱚ ᱠᱚ ᱞᱟᱹᱜᱤᱫ ᱫᱚ 200 ᱫᱤᱱᱟᱨ ᱜᱟᱱ ᱨᱮᱭᱟᱜ ᱥᱮ ᱥᱤᱠᱤ ᱨᱮᱭᱟᱜ ᱯᱤᱴᱷᱟᱹ ᱠᱚ ᱡᱟᱹᱨᱩᱲ ᱠᱟᱱᱟ᱾ ᱟᱫᱚ ᱛᱷᱚᱲᱟ ᱛᱷᱚᱲᱟ ᱜᱟᱱ ᱠᱚ ᱟᱱᱴᱟᱣ ᱫᱟᱲᱮ ᱠᱚᱜᱼᱟ᱾ 1 ᱫᱤᱱᱟᱨ ᱫᱚ ᱩᱱ ᱚᱠᱛᱮ ᱨᱮ ᱢᱤᱫ ᱫᱤᱱ ᱨᱮᱭᱟᱜ ᱠᱩᱲᱟᱹᱭ ᱵᱟᱨᱟᱵᱟᱨᱤ ᱛᱟᱦᱮᱸ ᱠᱟᱱᱟ᱾ ᱢᱮᱛᱟᱜ ᱢᱮ, ᱢᱤᱫᱴᱮᱱ ᱦᱚᱲ ᱚᱠᱟ ᱫᱚ 8 ᱢᱟᱹᱦᱱᱟᱹ, 8 ᱢᱟᱹᱦᱱᱟᱹ ᱜᱟᱱ ᱚᱠᱟᱴᱟᱜ ᱮ ᱠᱟᱢᱟᱣ, ᱚᱠᱟᱴᱟᱜ ᱠᱩᱲᱟᱹᱭ ᱩᱱᱤ ᱟᱨᱡᱟᱣ ᱫᱟᱲᱮᱭᱟᱜ, ᱩᱱᱟᱹᱜ ᱠᱷᱟᱨᱪᱟ ᱩᱱ ᱦᱤᱞᱳᱜ ᱩᱱᱠᱩ ᱜᱟᱫᱮᱞ ᱦᱚᱲ ᱠᱚ ᱡᱚᱢ ᱦᱚᱪᱚ ᱠᱚ ᱨᱮᱭᱟᱜ ᱫᱚ ᱡᱟᱹᱨᱩᱲ ᱛᱟᱦᱮᱸ ᱠᱟᱱᱟ᱾ ᱟᱫᱚ ᱟᱹᱰᱤ ᱢᱩᱥᱠᱤᱞ ᱠᱟᱛᱷᱟ ᱜᱮ ᱛᱟᱦᱮᱸ ᱠᱟᱱᱟ᱾ ᱢᱮᱱᱠᱷᱟᱱ ᱪᱮᱞᱟ ᱠᱚᱫᱚ ᱢᱤᱫᱴᱮᱱ ᱠᱚᱲᱟ ᱜᱤᱫᱽᱨᱟᱹ ᱠᱚ ᱧᱮᱞ ᱠᱮᱫᱮᱭᱟ ᱟᱨ ᱩᱱᱤ ᱴᱷᱮᱱ ᱢᱚᱬᱮ ᱜᱚᱴᱮᱱ ᱡᱟᱣ ᱯᱤᱴᱷᱟᱹ ᱢᱮᱱᱟᱜᱼᱟ, ᱵᱟᱨᱭᱟ ᱠᱟᱹᱴᱤᱡ ᱦᱟᱹᱠᱩ ᱢᱮᱱᱟᱜ ᱠᱤᱱᱟᱹ᱾ ᱱᱚᱣᱟ ᱠᱟᱛᱷᱟ ᱯᱨᱚᱵᱷᱩ ᱠᱚ ᱞᱟᱹᱭ ᱟᱫᱮᱭᱟ᱾ ᱟᱫᱚ ᱯᱨᱚᱵᱷᱩᱭ ᱢᱮᱱ ᱠᱮᱫᱟ, "ᱴᱷᱤᱠ ᱜᱮᱭᱟ, ᱢᱟ ᱦᱚᱲ ᱠᱚᱫᱚ ᱜᱷᱟᱥ ᱨᱮ ᱫᱩᱲᱩᱵ ᱠᱚᱯᱮ᱾" ᱟᱨ ᱤᱱᱟᱹ ᱠᱟᱛᱮ ᱯᱤᱴᱷᱟᱹᱭ ᱥᱟᱵ ᱠᱟᱛᱮ ᱥᱟᱨᱦᱟᱣ ᱠᱮᱫᱟ᱾ ᱟᱨ ᱤᱱᱟᱹ ᱠᱟᱛᱮ ᱠᱮᱪᱟᱜ ᱠᱮᱫ ᱛᱮ ᱟᱡ ᱨᱮᱱ ᱪᱮᱞᱟ ᱠᱚᱭ ᱮᱢᱟᱣᱟᱫ ᱠᱚᱣᱟ ᱟᱨ ᱩᱱᱠᱩ ᱫᱚᱠᱚ ᱡᱚᱢ ᱠᱮᱫᱟ᱾ ᱟᱨ ᱥᱚᱥᱛᱚᱨ ᱫᱚ ᱱᱚᱝᱠᱟᱭ ᱢᱮᱱᱮᱫ ᱠᱟᱱᱟ, ᱟᱫᱚ ᱠᱚ ᱡᱚᱢ ᱵᱤᱭᱮᱱ ᱠᱷᱟᱱ ᱚᱱᱟᱛᱮ 12 ᱠᱷᱟᱹᱪᱞᱟᱹᱜ ᱟᱨᱦᱚᱸ ᱠᱚ ᱦᱟᱞᱟᱝ ᱥᱟᱢᱴᱟᱣ ᱠᱮᱫᱟ᱾ ᱛᱤᱱᱨᱮ ᱱᱚᱣᱟ ᱦᱟᱦᱟᱲᱟ ᱠᱟᱹᱢᱤ ᱠᱚ ᱧᱮᱞ ᱠᱮᱫᱟ ᱩᱱᱠᱩ ᱦᱚᱲ ᱫᱚ, ᱩᱱᱠᱩ ᱫᱚ ᱢᱚᱥᱮ ᱱᱟᱵᱤ ᱞᱮᱫ ᱚᱱᱟ ᱠᱟᱛᱷᱟ ᱠᱚ ᱫᱤᱥᱟᱹ ᱠᱮᱫᱟ᱾ ᱚᱱᱟ ᱫᱚ ᱰᱤᱴᱨᱳᱱᱚᱢᱤ ᱯᱩᱛᱷᱤ 18 ᱦᱟᱹᱴᱤᱧ 15 ᱠᱟᱹᱞᱤ ᱨᱮ ᱢᱮᱱᱟᱜᱼᱟ᱾ ᱟᱯᱮᱨᱮᱱ ᱯᱨᱚᱵᱷᱩ ᱤᱥᱥᱚᱨ ᱫᱚ ᱤᱥᱨᱟᱭᱮᱞ ᱵᱚᱭᱦᱟ ᱠᱚ ᱛᱟᱞᱟ ᱠᱷᱚᱱ ᱤᱧ ᱞᱮᱠᱟ ᱢᱤᱫᱴᱮᱱ ᱱᱟᱵᱤᱭᱮ ᱛᱤᱸᱜᱩ ᱟᱯᱮᱭᱟ, ᱟᱨ ᱩᱱᱤᱭᱟᱜ ᱠᱟᱛᱷᱟ ᱞᱮᱠᱟ ᱟᱯᱮ ᱫᱚ ᱪᱟᱞᱟᱜ ᱦᱩᱭᱩᱜ ᱛᱟᱯᱮᱭᱟ᱾ ᱦᱮᱸ? ᱛᱚᱵᱮ ᱚᱱᱟ ᱠᱚ ᱫᱤᱥᱟᱹ ᱠᱮᱫᱟ, ᱪᱮᱫᱟᱜ ᱡᱮ ᱢᱚᱥᱟ ᱫᱚ ᱦᱟᱝᱠᱟ ᱨᱮ ᱩᱱᱠᱩ ᱤᱥᱨᱟᱭᱮᱞᱤ ᱠᱚᱭ ᱡᱚᱢ ᱦᱚᱪᱚ ᱞᱮᱫ ᱠᱚᱣᱟ, ᱢᱤᱥᱚᱨ ᱫᱤᱥᱚᱢ ᱨᱮᱭᱟᱜ ᱜᱩᱞᱟᱢᱤ ᱠᱷᱚᱱ ᱩᱱᱠᱩ ᱫᱚᱭ ᱪᱷᱟᱰᱟᱣ ᱞᱮᱫ ᱠᱚᱣᱟ᱾ ᱟᱨ ᱮᱱᱦᱤᱞᱳᱜ ᱫᱚ ᱯᱨᱚᱵᱷᱩ ᱡᱤᱥᱩ ᱮ ᱡᱚᱢ ᱦᱚᱪᱚ ᱠᱮᱫ ᱠᱚᱣᱟ, ᱟᱨ ᱠᱚ ᱟᱥᱚᱜ ᱠᱟᱱ ᱛᱟᱦᱮᱸᱜᱼᱟ ᱱᱩᱭ ᱫᱚ ᱨᱳᱢᱤ ᱠᱚᱣᱟᱜ ᱜᱩᱞᱟᱢᱤ ᱠᱷᱚᱱ ᱱᱩᱠᱩᱭ ᱪᱷᱟᱰᱟᱣ ᱠᱚᱣᱟ ᱢᱮᱱᱛᱮ᱾ ᱢᱮᱱᱠᱷᱟᱱ ᱚᱠᱟ ᱦᱟᱦᱟᱲᱟ ᱠᱟᱹᱢᱤ ᱠᱚ ᱧᱮᱞ ᱠᱮᱫᱟ, ᱩᱱᱠᱩ ᱚᱱᱟ ᱦᱟᱦᱟᱲᱟ ᱠᱟᱹᱢᱤ ᱨᱮᱭᱟᱜ ᱢᱟᱱᱮ ᱫᱚ ᱵᱟᱠᱚ ᱵᱩᱡᱷᱟᱹᱣ ᱞᱮᱫᱟ᱾ ᱟᱨ ᱚᱱᱟ ᱤᱭᱟᱹ ᱛᱮᱜᱮ ᱛᱤᱨᱮ ᱚᱱᱟ ᱦᱟᱦᱟᱲᱟ ᱠᱟᱹᱢᱤ ᱠᱚ ᱧᱮᱞ ᱠᱮᱫᱟ, ᱛᱚᱵᱮ ᱡᱤᱥᱩ ᱫᱚ ᱨᱟᱡᱟ ᱵᱮᱱᱟᱣᱤ ᱨᱮᱭᱟᱜ ᱠᱚ ᱜᱚᱴᱟ ᱠᱮᱫᱟ, ᱩᱱᱤ ᱥᱟᱵᱮ ᱨᱮᱭᱟᱜ ᱠᱚ ᱜᱚᱴᱟ ᱠᱮᱫᱟ᱾ ᱢᱮᱱᱠᱷᱟᱱ ᱯᱨᱚᱵᱷᱩ ᱫᱚ ᱩᱱᱠᱩ ᱴᱷᱮᱱ ᱠᱷᱚᱱᱮ ᱥᱟᱭᱮᱱᱟ᱾ ᱮᱱᱛᱮ ᱵᱮᱜᱚᱨ ᱠᱨᱩᱥ ᱨᱮ ᱫᱮᱡ ᱠᱟᱛᱮ ᱩᱱᱤ ᱫᱚ ᱢᱤᱫᱴᱮᱱ ᱨᱟᱡᱟ, ᱩᱱᱠᱩᱨᱮᱱ ᱨᱟᱡᱟ ᱚᱦᱚᱭ ᱵᱮᱱᱟᱣ ᱫᱟᱲᱮ ᱠᱚᱜᱼᱟ᱾ ᱟᱨ ᱩᱱᱤᱭᱟᱜ ᱨᱟᱡᱽ ᱫᱚ ᱫᱷᱟᱹᱨᱛᱤ ᱨᱮᱭᱟᱜ ᱨᱟᱡᱽ ᱫᱚ ᱵᱟᱝ, ᱵᱤᱪᱠᱚᱢ ᱥᱮᱨᱢᱟ ᱵᱟᱵᱟ ᱥᱮᱫ ᱠᱷᱚᱱ ᱮᱢᱟᱜ ᱨᱟᱡᱽ ᱠᱟᱱ ᱛᱟᱭᱟ᱾ ᱟᱨ ᱩᱱᱤ ᱫᱚ ᱡᱤᱦᱩᱫᱟ ᱠᱷᱩᱸᱴ ᱨᱮᱱ ᱠᱩᱞ ᱦᱩᱭᱩᱜ ᱞᱟᱦᱟᱨᱮ ᱤᱥᱥᱚᱨ ᱨᱮᱱ ᱵᱷᱮᱰᱟ ᱦᱚᱯᱚᱱ ᱦᱩᱭᱩᱜ ᱡᱟᱹᱨᱩᱲ ᱜᱮ ᱛᱟᱦᱮᱸ ᱠᱟᱱ ᱛᱟᱭᱟ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤ ᱫᱟᱲᱮᱭᱟᱜ᱾ ᱟᱫᱚ ᱩᱱᱠᱩ ᱫᱚ ᱵᱟᱠᱚ ᱵᱩᱡᱷᱟᱹᱣ ᱞᱮᱫᱟ᱾ ᱤᱱᱟᱹ ᱛᱟᱭᱚᱢ ᱟᱨᱦᱚᱸ ᱡᱤᱥᱩ ᱫᱚᱠᱚ ᱥᱮᱸᱫᱽᱨᱟᱭᱮᱫᱮ ᱠᱟᱱ ᱛᱟᱦᱮᱸᱜᱼᱟ᱾ ᱚᱱᱟ ᱡᱚᱦᱚᱱᱟᱜ ᱵᱷᱟᱜᱮ ᱥᱚᱢᱵᱟᱫ ᱵᱚᱱ ᱯᱟᱲᱦᱟᱣ ᱤᱫᱤ ᱞᱮᱠᱷᱟᱱ, ᱡᱤᱥᱩ ᱫᱚᱠᱚ ᱥᱮᱸᱫᱽᱨᱟᱭᱮᱫᱮ ᱠᱟᱱ ᱛᱟᱦᱮᱸᱜᱼᱟ᱾ ᱟᱨ ᱛᱤᱨᱮᱠᱚ ᱧᱟᱢ ᱠᱮᱫᱮ ᱠᱷᱟᱱ, 25 ᱠᱟᱹᱞᱤ ᱫᱚᱭ ᱢᱮᱱᱫᱟ, "ᱦᱮᱸᱫᱟ ᱨᱟᱵᱵᱤ", ᱩᱱᱠᱩ ᱠᱚ ᱢᱮᱱ ᱠᱮᱫᱟ, "ᱦᱮᱸᱫᱟ ᱨᱟᱵᱵᱤ, ᱛᱤᱱ ᱨᱮ ᱱᱚᱰᱮ ᱫᱚᱢ ᱦᱮᱡ ᱮᱱᱟ?" ᱟᱫᱚ ᱯᱨᱚᱵᱷᱩ ᱫᱚ ᱩᱱᱠᱩᱭ ᱛᱷᱚᱲᱟᱭ ᱮᱜᱮᱨ ᱠᱮᱫ ᱠᱚᱣᱟ ᱟᱨ ᱮ ᱢᱮᱛᱟᱫ ᱠᱚᱣᱟ, 26 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟ, ᱡᱤᱥᱩᱭ ᱨᱚᱲ ᱨᱩᱣᱟᱹᱲᱟᱫ ᱠᱚᱣᱟ, "ᱥᱟᱹᱨᱤᱜᱤᱧ ᱢᱮᱛᱟ ᱯᱮ ᱠᱟᱱᱟ, ᱦᱟᱦᱟᱲᱟ ᱠᱟᱹᱢᱤ ᱯᱮ ᱧᱮᱞ ᱞᱮᱫ ᱤᱭᱟᱹᱛᱮ ᱤᱧ ᱯᱮ ᱧᱟᱢ ᱵᱟᱲᱟᱭᱮᱫᱤᱧ ᱠᱟᱱᱟ, ᱚᱱᱟ ᱫᱚ ᱵᱟᱝᱟ, ᱵᱤᱪᱠᱚᱢ ᱯᱤᱴᱷᱟᱹ ᱯᱮ ᱡᱚᱢ ᱵᱤ ᱞᱮᱱ ᱤᱭᱟᱹ ᱛᱮᱯᱮ ᱧᱟᱢ ᱵᱟᱲᱟᱭᱮᱫᱤᱧ ᱠᱟᱱᱟ᱾" ᱯᱨᱚᱵᱷᱩ ᱫᱚ ᱩᱱᱠᱩᱭ ᱮᱜᱮᱨ ᱠᱮᱫ ᱠᱚᱣᱟ᱾ ᱟᱨ 27 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱫᱚ ᱩᱱᱠᱩᱭ ᱢᱮᱛᱟ ᱠᱚ ᱠᱟᱱᱟ, ᱢᱮᱱᱠᱷᱟᱱ ᱚᱠᱟᱴᱟᱜ ᱡᱚᱢᱟᱜ ᱱᱚᱥᱴᱚ ᱜᱤᱰᱤᱜ, ᱚᱱᱟ ᱞᱟᱹᱜᱤᱫ ᱩᱫᱩᱲ ᱫᱩᱯᱩᱲ ᱵᱟᱲᱟᱭ ᱨᱮᱭᱟᱜ ᱫᱚ ᱪᱮᱫ ᱞᱟᱵᱷ? ᱚᱠᱟᱴᱟᱜ ᱡᱚᱢᱟᱜ ᱵᱟᱝ ᱱᱚᱥᱴᱚᱜ, ᱵᱤᱪᱠᱚᱢ ᱡᱟᱭ ᱡᱩᱜᱽ ᱡᱤᱭᱚᱱ ᱛᱟᱦᱮᱱ ᱛᱟᱯᱮ, ᱚᱱᱟ ᱞᱟᱹᱜᱤᱫ ᱠᱟᱹᱢᱤ ᱯᱮ᱾ ᱚᱱᱟ ᱫᱚ ᱢᱟᱱᱣᱟ ᱦᱚᱯᱚᱱ ᱜᱮᱭᱮ ᱮᱢᱟ ᱯᱮᱭᱟ᱾ ᱮᱱᱛᱮ ᱤᱥᱚᱨ ᱵᱟᱵᱟ ᱫᱚᱭ ᱥᱟᱹᱵᱩᱫ ᱟᱠᱟᱫᱟ, ᱱᱚᱣᱟ ᱠᱟᱹᱢᱤ ᱨᱮᱭᱟᱜ ᱮᱠᱛᱤᱭᱟᱹᱨᱤ ᱫᱚ ᱮᱠᱮᱱ ᱩᱱᱤᱭᱟᱜ ᱜᱮ ᱢᱮᱱᱟᱜ ᱛᱟᱭᱟ ᱢᱮᱱᱛᱮ᱾ ᱱᱚᱰᱮ ᱯᱨᱚᱵᱷᱩ ᱫᱚ ᱩᱱᱠᱩᱭ ᱢᱮᱛᱟ ᱠᱚ ᱠᱟᱱᱟ, ᱚᱠᱟᱴᱟᱜ ᱱᱚᱥᱴᱚᱜ ᱠᱟᱱ ᱡᱚᱢᱟᱜ, ᱚᱱᱟ ᱞᱟᱹᱜᱤᱫ ᱫᱚ ᱪᱮᱫ ᱯᱮ ᱩᱫᱩᱲ ᱫᱩᱯᱩᱲ ᱵᱟᱲᱟᱭ ᱠᱟᱱᱟ ᱥᱮ ᱯᱮ ᱠᱷᱟᱴᱟᱣ ᱠᱟᱱᱟ? ᱵᱤᱪᱠᱚᱢ ᱚᱱᱠᱟᱱᱟᱜ ᱡᱚᱢᱟᱜ ᱞᱟᱹᱜᱤᱫ ᱟᱯᱮ ᱫᱚ ᱠᱷᱟᱴᱟᱜ ᱯᱮ, ᱢᱮᱦᱱᱚᱛ ᱯᱮ, ᱚᱱᱮ ᱚᱠᱟᱴᱟᱜ ᱫᱚ ᱡᱟᱭ ᱡᱩᱜᱽ ᱫᱷᱟᱹᱵᱤᱡ ᱛᱟᱦᱮᱱ᱾ ᱱᱚᱰᱮ ᱯᱨᱚᱵᱷᱩ ᱫᱚ ᱱᱚᱣᱟ ᱫᱚ ᱵᱟᱭ ᱢᱮᱱᱮᱫ ᱠᱟᱱ ᱛᱟᱦᱮᱸᱜᱼᱟ ᱡᱮ ᱢᱟᱱᱣᱟ ᱫᱚ ᱫᱷᱟᱹᱨᱛᱤ ᱨᱮ ᱡᱤᱣᱮᱫ ᱛᱟᱦᱮᱱ ᱞᱟᱹᱜᱤᱫ ᱫᱷᱟᱹᱨᱛᱤ ᱨᱮᱭᱟᱜ ᱵᱟᱝ ᱠᱩᱲᱯᱟᱲ ᱡᱟᱹᱨᱩᱲ ᱠᱟᱱᱟ ᱢᱮᱱᱛᱮ, ᱚᱱᱟ ᱫᱚ ᱵᱟᱭ ᱢᱮᱛᱟ ᱠᱚ ᱠᱟᱱ ᱛᱟᱦᱮᱸᱜᱼᱟ᱾ ᱥᱚᱥᱛᱚᱨ ᱫᱚ ᱱᱚᱝᱠᱟ ᱵᱟᱭ ᱢᱮᱱᱮᱫ ᱠᱟᱱᱟ ᱡᱮ ᱢᱤᱫᱴᱮᱱ ᱦᱚᱲ ᱠᱷᱩᱲᱭᱟᱹᱭ ᱛᱟᱦᱮᱱ ᱨᱮᱦᱚᱸ ᱡᱚᱢᱟᱜ ᱮ ᱧᱟᱢᱟ ᱢᱮᱱᱛᱮ᱾ ᱵᱤᱪᱠᱚᱢ ᱯᱨᱚᱵᱷᱩ ᱫᱚ ᱩᱱᱤ ᱫᱚ ᱱᱚᱣᱟᱭ ᱪᱮᱫ ᱟᱠᱚ ᱨᱮᱭᱟᱜ ᱠᱩᱨᱩᱢᱩᱴᱩᱭᱮᱫ ᱠᱟᱱ ᱛᱟᱦᱮᱸᱜᱼᱟ ᱡᱮ ᱡᱟᱭᱡᱩᱜᱽ ᱡᱤᱭᱚᱱ ᱞᱟᱹᱜᱤᱫ ᱚᱠᱟᱴᱟᱜ ᱟᱥᱚᱞᱟᱜ ᱡᱚᱢᱟᱜ ᱠᱟᱱ, ᱚᱱᱟ ᱞᱟᱹᱜᱤᱫ ᱵᱟᱹᱲᱛᱤ ᱠᱩᱲᱯᱟ ᱡᱟᱹᱨᱩᱲ ᱠᱟᱱᱟ᱾ ᱮᱱᱛᱮᱫ ᱢᱤᱫ ᱡᱟᱭᱜᱟ ᱨᱮ ᱢᱟᱛᱷᱟᱭᱟᱜ ᱵᱟᱜᱮ ᱥᱚᱢᱵᱟᱫ 4ᱟᱜ ᱦᱟᱹᱴᱤᱧ 4 ᱠᱟᱹᱞᱤ ᱨᱮ ᱯᱨᱚᱵᱷᱩ ᱫᱚ ᱱᱚᱝᱠᱟ ᱦᱚᱸᱭ ᱢᱮᱱ ᱠᱮᱫᱟ, ᱡᱤᱥᱩᱭ ᱨᱚᱲ ᱨᱩᱣᱟᱹᱲ ᱠᱮᱫᱟ, ᱥᱚᱱᱚᱛ ᱥᱚᱥᱛᱚᱨ ᱨᱮ ᱚᱞ ᱢᱮᱱᱟᱜᱼᱟ, ᱮᱠᱮᱱ ᱯᱤᱴᱷᱟᱹ ᱢᱚᱛᱚ ᱛᱮ ᱢᱟᱱᱣᱟ ᱫᱚ ᱡᱤᱣᱮᱫ ᱵᱟᱠᱚ ᱛᱟᱦᱮᱱᱟ, ᱢᱮᱱᱠᱷᱟᱱ ᱤᱥᱚᱨᱟᱜ ᱢᱚᱪᱟ ᱠᱷᱚᱱ ᱩᱰᱩᱠᱚᱜ ᱠᱟᱱ ᱢᱤᱫ ᱠᱮ ᱢᱤᱫ ᱠᱟᱛᱷᱟ ᱛᱮ ᱡᱤᱣᱮᱫ ᱠᱚ ᱛᱟᱦᱮᱱᱟ᱾ ᱯᱨᱚᱵᱷᱩ ᱫᱚ ᱱᱚᱣᱟ ᱢᱮᱛᱟ ᱠᱚ ᱨᱮᱭᱟᱜ ᱠᱩᱨᱩᱢᱩᱴᱩᱭᱮᱫ ᱠᱟᱱ ᱛᱟᱦᱮᱸᱜᱼᱟ ᱡᱮ ᱫᱷᱟᱹᱨᱛᱤ ᱨᱮᱭᱟᱜ ᱡᱚᱢᱟᱜ ᱫᱚ ᱢᱤᱫ ᱜᱷᱟᱹᱲᱤ ᱛᱤᱨᱯᱤᱛ ᱯᱮᱭᱟ, ᱢᱤᱫ ᱜᱷᱟᱹᱲᱤ ᱫᱷᱤᱨ ᱯᱷᱩᱨ ᱯᱮᱭᱟ, ᱢᱮᱱᱠᱷᱟᱱ ᱡᱟᱭ ᱡᱩᱜᱽ ᱥᱮ ᱵᱚᱱ ᱢᱮᱱ ᱠᱮᱭᱟ ᱡᱤᱣᱤ ᱛᱮᱭᱟᱜ ᱡᱚᱢᱟᱜ ᱫᱚ ᱡᱟᱭ ᱡᱩᱜᱽ ᱦᱟᱹᱵᱤᱡ ᱛᱟᱦᱮᱱᱟ, ᱡᱟᱭ ᱡᱩᱜᱽ ᱦᱟᱹᱵᱤᱡ ᱛᱤᱨᱯᱤᱛ ᱮᱢ ᱛᱟᱦᱮᱱᱟ᱾ ᱟᱨ ᱚᱱᱟ ᱫᱚ ᱮᱠᱮᱱ ᱯᱨᱚᱵᱷᱩ ᱡᱤᱥᱩ ᱢᱟᱹᱥᱤ ᱜᱮ ᱚᱱᱟ ᱫᱚᱭ ᱮᱢ ᱫᱟᱲᱮᱭᱟᱜᱼᱟ᱾ ᱟᱫᱚ 28 ᱠᱟᱹᱞᱤ ᱨᱮᱵᱚᱱ ᱫᱚᱠᱚ ᱠᱩᱞᱤ ᱠᱮᱫᱮᱭᱟ, ᱢᱮᱛᱟᱭ ᱠᱟᱱᱟ ᱠᱚ, ᱱᱚᱣᱟ ᱤᱭᱟᱹᱛᱮ ᱡᱤᱥᱩ ᱠᱚ ᱠᱩᱞᱤ ᱠᱮᱫᱮᱭᱟ, ᱮᱸᱰᱮᱠᱷᱟᱱ ᱤᱥᱚᱨᱟᱜ ᱠᱟᱹᱢᱤ ᱞᱟᱹᱜᱤᱫ ᱟᱞᱮ ᱫᱚ ᱪᱮᱫ ᱪᱤᱠᱟᱭ ᱦᱩᱭᱩᱜ ᱛᱟᱞᱮᱭᱟ? ᱩᱱᱠᱩ ᱠᱚ ᱦᱩᱫᱤᱥ ᱠᱮᱫᱟ, ᱯᱟᱥᱮᱡ ᱫᱷᱚᱨᱚᱢ ᱠᱟᱹᱢᱤ ᱡᱟᱦᱟᱱᱟᱜ ᱪᱤᱠᱟᱭ ᱦᱩᱭᱩᱜ, ᱚᱱᱮ ᱚᱠᱟᱴᱟᱜ ᱫᱷᱚᱨᱚᱢ ᱠᱟᱹᱢᱤ ᱛᱮ ᱯᱨᱚᱵᱷᱩᱭ ᱠᱩᱥᱤ, ᱟᱨ ᱩᱱᱤ ᱫᱚ ᱡᱟᱭᱡᱩᱜᱽ ᱡᱚᱢᱟᱜ ᱥᱮ ᱡᱟᱭᱡᱩᱜᱽ ᱞᱟᱹᱜᱤᱫ ᱮ ᱛᱤᱨᱯᱤᱛ ᱠᱚ᱾ ᱟᱫᱚ ᱯᱨᱚᱵᱷᱩᱭ ᱢᱮᱛᱟᱜ ᱠᱚᱣᱟ, 29 ᱠᱟᱹᱞᱤ ᱨᱮ ᱫᱚᱭ ᱚᱞ ᱠᱟᱱᱟ, ᱡᱤᱥᱩᱭ ᱢᱮᱛᱟᱜ ᱠᱚᱣᱟ, ᱤᱥᱚᱨ ᱚᱠᱚᱭᱮ ᱠᱩᱞ ᱟᱠᱟᱫᱮ, ᱩᱱᱤ ᱨᱮ ᱯᱟᱹᱛᱭᱟᱹᱣ ᱜᱮ ᱦᱩᱭᱩᱜ ᱠᱟᱱᱟ ᱤᱥᱚᱨᱟᱜ ᱠᱟᱹᱢᱤ ᱫᱚ᱾ ᱢᱮᱛᱟᱜ ᱠᱚᱣᱟ ᱡᱮ ᱚᱱᱟ ᱡᱟᱭᱡᱩᱜᱽ ᱡᱤᱭᱚᱱ ᱥᱮ ᱡᱟᱭᱡᱩᱜᱽ ᱥᱮ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱯᱮ ᱢᱮᱱᱮᱫ ᱠᱟᱱ ᱠᱷᱟᱱ, ᱚᱱᱟ ᱞᱟᱹᱜᱤᱫ ᱠᱟᱹᱢᱤ ᱫᱚ ᱱᱚᱣᱟ ᱜᱮ ᱡᱮ ᱚᱠᱚᱭ ᱤᱥᱚᱨ ᱵᱟᱵᱟᱭ ᱠᱩᱞ ᱠᱟᱫᱮ, ᱢᱮᱛᱟᱜ ᱢᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱯᱮ᱾ ᱟᱫᱚ ᱮᱸᱰᱮᱠᱷᱟᱱ ᱚᱱᱟ ᱛᱮᱯᱮ ᱛᱤᱨᱯᱤᱛᱚᱜᱼᱟ᱾ ᱟᱫᱚ 30 ᱠᱟᱹᱞᱤ ᱟᱨ 38 ᱠᱟᱹᱞᱤ ᱨᱮᱫᱚ ᱟᱨᱦᱚᱸ ᱠᱚ ᱠᱩᱞᱤ ᱠᱮᱫᱮᱭᱟ, ᱢᱮᱛᱟᱭ ᱠᱟᱱᱟ ᱠᱚ, ᱩᱱ ᱨᱮᱠᱚ ᱠᱩᱞᱤ ᱠᱮᱫᱮᱭᱟ, ᱮᱸᱰᱮᱠᱷᱟᱱ ᱪᱮᱫ ᱞᱮᱠᱟᱱ ᱦᱟᱦᱟᱲᱟ ᱠᱟᱹᱢᱤᱢ ᱩᱫᱩᱜ ᱟᱞᱮᱛᱮ ᱟᱢ ᱨᱮᱞᱮ ᱯᱟᱹᱛᱭᱟᱹᱣ ᱫᱟᱲᱮᱭᱟᱜᱼᱟ? ᱟᱨ ᱟᱢ ᱫᱚ ᱪᱮᱫ ᱠᱚᱢ ᱠᱟᱹᱢᱤ ᱠᱟᱱᱟ? ᱟᱵᱚᱨᱮᱱ ᱦᱟᱯᱲᱟᱢ ᱠᱚᱢᱟ ᱦᱟᱦᱟᱝᱠᱟ ᱨᱮ ᱢᱟᱱᱱᱟ ᱠᱚ ᱡᱚᱢ ᱞᱮᱫ᱾ ᱥᱚᱱᱚᱛ ᱥᱚᱥᱛᱚᱨ ᱨᱮ ᱚᱞ ᱟᱠᱟᱱᱟ, ᱤᱥᱚᱨ ᱫᱚ ᱥᱮᱨᱢᱟ ᱠᱷᱚᱱ ᱡᱚᱢ ᱞᱟᱹᱜᱤᱫ ᱯᱤᱴᱷᱟᱹᱭ ᱮᱢᱟᱜ ᱠᱚᱣᱟ᱾ ᱩᱱᱠᱩ ᱡᱟᱹᱦᱩᱫᱤ ᱦᱚᱲ ᱠᱚᱫᱚ ᱦᱟᱦᱟᱲᱟ ᱠᱟᱹᱢᱤ ᱧᱮᱧᱮᱞ ᱥᱟᱱᱟᱭᱮᱫ ᱠᱚ ᱛᱟᱦᱮᱸᱜᱼᱟ᱾ ᱦᱤᱱᱫᱤ ᱛᱮ ᱚᱞ ᱠᱟᱱᱟ, ᱪᱤᱱᱦ ᱢᱟᱝᱛᱮ ᱛᱷᱮ᱾ ᱡᱩᱫᱤ ᱯᱟᱹᱦᱤᱞ ᱠᱚᱨᱚᱱᱛᱷᱤ ᱚᱱᱟ ᱨᱮᱭᱟᱜ ᱯᱟᱹᱦᱤᱞ ᱦᱟᱹᱴᱤᱧ 22 ᱠᱟᱹᱞᱤ ᱦᱚᱸ ᱵᱚᱱ ᱯᱟᱲᱦᱟᱣ ᱞᱮᱠᱷᱟᱱ, ᱚᱸᱰᱮ ᱦᱚᱸ ᱚᱱᱠᱟ ᱵᱚᱱ ᱯᱟᱲᱦᱟᱣ ᱧᱟᱢᱟ ᱡᱮ ᱡᱤᱦᱩᱫᱤ ᱠᱚᱫᱚ ᱪᱤᱱᱦᱟᱹ ᱠᱚ ᱠᱷᱚᱡᱟ, ᱦᱟᱦᱟᱲᱟ ᱠᱟᱹᱢᱤ ᱧᱮᱧᱮᱞ ᱥᱟᱱᱟ ᱠᱚᱣᱟ᱾ ᱩᱱᱠᱩ ᱞᱮᱠᱟᱛᱮ ᱯᱟᱹᱦᱤᱞ ᱫᱚ ᱧᱮᱞ ᱢᱮ ᱟᱨ ᱯᱟᱹᱛᱭᱟᱹᱜ ᱢᱮ᱾ ᱢᱮᱛᱟᱜ ᱢᱮ, ᱩᱱᱠᱩ ᱫᱚᱠᱚ ᱦᱩᱫᱤᱥᱮᱫ ᱠᱟᱱ ᱛᱟᱦᱮᱸᱜᱼᱟ, ᱯᱟᱹᱦᱤᱞ ᱫᱚ ᱤᱥᱚᱨᱟᱜ ᱦᱟᱦᱟᱲᱟ ᱠᱟᱹᱢᱤ ᱞᱮ ᱧᱮᱞᱟ, ᱟᱢ ᱴᱷᱮᱱ ᱠᱷᱚᱱ ᱦᱟᱦᱟᱲᱟ ᱠᱟᱹᱢᱤ ᱞᱮ ᱧᱮᱞᱟ, ᱟᱫᱚᱞᱮ ᱯᱟᱹᱛᱭᱟᱹᱜᱼᱟ᱾ ᱢᱮᱱᱠᱷᱟᱱ ᱤᱥᱚᱨ ᱞᱮᱠᱟᱛᱮ ᱫᱚ ᱩᱞᱴᱟᱹ ᱜᱮᱭᱟ᱾ ᱤᱥᱚᱨ ᱞᱮᱠᱟᱛᱮ ᱪᱮᱫ ᱠᱟᱱᱟ? ᱯᱟᱹᱦᱤᱞ ᱯᱟᱹᱛᱭᱟᱹᱜ ᱢᱮ, ᱟᱫᱚᱢ ᱧᱮᱞᱟ᱾ ᱯᱟᱹᱦᱤᱞ ᱫᱚ ᱟᱵᱚ ᱫᱚ ᱯᱟᱹᱛᱭᱟᱹᱜ ᱦᱩᱭᱩᱜ ᱛᱟᱵᱚᱱᱟ, ᱟᱫᱚ ᱤᱥᱚᱨᱟᱜ ᱦᱟᱦᱟᱲᱟ ᱠᱟᱹᱢᱤ ᱠᱚᱵᱚᱱ ᱧᱮᱞᱟ᱾ ᱩᱱᱠᱩ ᱫᱚ ᱱᱚᱣᱟ ᱠᱚ ᱢᱮᱱᱮᱫ ᱠᱟᱱ ᱛᱟᱦᱮᱸᱜᱼᱟ ᱡᱮ ᱟᱢ ᱢᱟ ᱮᱠᱮᱱ 5000 ᱦᱚᱲᱮᱢ ᱡᱚᱢ ᱵᱤ ᱦᱚᱪᱚ ᱟᱠᱟᱫ ᱠᱚ, ᱢᱮᱱᱠᱷᱟᱱ ᱢᱚᱥᱮ ᱢᱟ ᱟᱹᱰᱤ ᱞᱟᱠᱷ ᱞᱟᱠᱷ ᱦᱚᱲ ᱠᱚ, ᱚᱠᱚᱭ ᱫᱚ ᱢᱤᱥᱚᱨ ᱫᱤᱥᱚᱢ ᱠᱷᱚᱱ ᱠᱚ ᱩᱰᱩᱠ ᱠᱟᱱ ᱛᱟᱦᱮᱸᱱ, ᱩᱱᱠᱩ ᱥᱮᱨᱢᱟ ᱠᱷᱚᱱ ᱯᱤᱴᱷᱟᱹᱭ ᱮᱢ ᱦᱚᱪᱚᱣᱟᱜ ᱠᱚ ᱛᱟᱦᱮᱸᱜᱼᱟ᱾ ᱟᱫᱚ ᱩᱱᱠᱩ ᱫᱚ ᱚᱱᱟ ᱠᱷᱚᱱ ᱦᱚᱸ ᱢᱟᱨᱟᱝ ᱦᱟᱦᱟᱲᱟ ᱠᱟᱹᱢᱤ ᱧᱮᱧᱮᱞ ᱥᱟᱱᱟᱭᱮᱫ ᱠᱚ ᱠᱟᱱ ᱛᱟᱦᱮᱸᱜᱼᱟ᱾ ᱟᱫᱚ ᱚᱱᱟ ᱨᱮᱭᱟᱜ ᱨᱚᱲ ᱨᱩᱣᱟᱹᱲ ᱨᱮ ᱡᱤᱥᱩ ᱫᱚᱭ ᱢᱮᱛᱟᱫ ᱠᱚᱣᱟ, ᱡᱩᱫᱤ ᱟᱵᱚ ᱫᱚ 6 ᱦᱟᱹᱴᱤᱧ ᱨᱮᱭᱟᱜ 32 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱡᱤᱥᱩ ᱫᱚ ᱩᱱᱠᱩᱭ ᱢᱮᱛᱟᱫ ᱠᱚᱣᱟ, ᱥᱟᱹᱨᱤᱜᱤᱧ ᱢᱮᱛᱟ ᱯᱮ ᱠᱟᱱᱟ, ᱥᱮᱨᱢᱟ ᱠᱷᱚᱱ ᱚᱠᱟ ᱯᱤᱴᱷᱟᱹ ᱯᱮ ᱧᱟᱢ ᱞᱮᱫ, ᱚᱱᱟ ᱫᱚ ᱢᱚᱥᱮ ᱦᱚᱸ ᱵᱟᱭ ᱮᱢᱟ ᱟᱠᱟᱫ ᱯᱮᱭᱟ, ᱢᱮᱱᱠᱷᱟᱱ ᱤᱧ ᱨᱮᱱ ᱵᱟᱵᱟ ᱥᱟᱹᱨᱤ ᱯᱤᱴᱷᱟᱹ ᱥᱮᱨᱢᱟ ᱠᱷᱚᱱᱮ ᱮᱢᱟᱜ ᱯᱮ ᱛᱟᱦᱮᱸ ᱠᱟᱱᱟ᱾ ᱦᱮᱸ? ᱟᱨ ᱤᱱᱟᱹ ᱠᱟᱛᱮ 33 ᱠᱟᱹᱞᱤ ᱨᱮᱫᱚ ᱢᱮᱱᱮᱫ ᱠᱟᱱᱟ, ᱥᱮᱨᱢᱟ ᱠᱷᱚᱱ ᱯᱷᱮᱰ ᱦᱮᱡ ᱠᱟᱛᱮ ᱢᱟᱱᱣᱟ ᱠᱚ ᱚᱠᱚᱭ ᱡᱤᱭᱚᱱᱮ ᱮᱢᱟ ᱠᱚ ᱠᱟᱱ, ᱩᱱᱤ ᱠᱟᱱ ᱜᱮᱭᱟᱭ ᱤᱥᱥᱚᱨ ᱮᱢᱚᱜ ᱠᱟᱱ ᱯᱤᱴᱷᱟᱹ ᱫᱚ᱾ ᱢᱮᱱᱫᱟᱭ, ᱢᱟᱱᱣᱟ ᱠᱚ ᱚᱠᱚᱭ ᱡᱤᱭᱚᱱ ᱮᱢᱟ ᱠᱚ, ᱩᱱᱤ ᱠᱟᱱ ᱜᱮᱭᱟᱭ ᱚᱱᱟ ᱥᱮᱨᱢᱟ ᱠᱷᱚᱱᱟᱜ ᱯᱤᱴᱷᱟᱹ ᱫᱚ᱾ ᱟᱫᱚ 34 ᱠᱟᱹᱞᱤ ᱨᱮᱫᱚ ᱠᱚ ᱢᱮᱱᱫᱟ, ᱟᱫᱚ ᱦᱚᱲ ᱠᱚ ᱩᱱᱤ ᱠᱚ ᱢᱮᱛᱟ ᱫᱮᱭᱟ, "ᱮ ᱜᱩᱨᱩ, ᱮᱸᱰᱮᱠᱷᱟᱱ ᱡᱟᱣᱜᱮ ᱱᱚᱣᱟ ᱯᱤᱴᱷᱟᱹ ᱮᱢᱟ ᱞᱮ ᱢᱮ ᱵᱟᱲᱮ᱾" ᱟᱫᱚ ᱛᱤᱱᱨᱮ ᱱᱚᱝᱠᱟ ᱠᱚ ᱨᱚᱲ ᱠᱮᱫᱟ, ᱛᱚᱵᱮ ᱠᱷᱟᱱ ᱯᱨᱚᱵᱷᱩ ᱫᱚᱭ ᱢᱮᱛᱟᱫ ᱠᱚᱣᱟ, ᱚᱠᱟᱴᱟᱜ ᱵᱚᱱ ᱯᱟᱲᱦᱟᱣ ᱠᱮᱫ 35 ᱠᱟᱹᱞᱤ ᱨᱮ, "ᱤᱧ ᱜᱮ ᱚᱱᱟ ᱡᱤᱭᱚᱱ ᱨᱮᱭᱟᱜ ᱯᱤᱴᱷᱟᱹ ᱫᱚ", ᱚᱱᱟᱭ ᱢᱮᱛᱟᱫ ᱠᱚᱣᱟ, "ᱤᱧ ᱜᱮ ᱡᱤᱭᱚᱱ ᱨᱮᱭᱟᱜ ᱯᱤᱴᱷᱟᱹ ᱫᱚ᱾" ᱱᱚᱣᱟ ᱡᱚᱦᱚᱱᱟᱜ ᱵᱷᱟᱜᱮ ᱥᱚᱢᱵᱟᱫ ᱨᱮ ᱡᱤᱥᱩ ᱫᱚ ᱠᱚᱢ ᱥᱮ ᱠᱚᱢ ᱮᱭᱟᱭ ᱫᱚᱢ ᱜᱟᱱ "ᱤᱧ ᱜᱮ" ᱚᱱᱟ ᱥᱚᱵᱫᱚ ᱞᱟᱲᱪᱟᱲᱮ ᱵᱚᱱ ᱧᱮᱞᱮᱫ ᱠᱟᱱᱟ᱾ ᱦᱤᱱᱫᱤ ᱛᱮᱠᱚ ᱢᱮᱛᱟᱜᱼᱟ "मैं हूँ", ᱥᱮ ᱤᱝᱞᱤᱥ ᱛᱮᱠᱚ ᱢᱮᱛᱟᱜᱼᱟ "I am"᱾ ᱚᱱᱟᱴᱟᱜ ᱚᱠᱟᱴᱟᱜ ᱥᱚᱵᱫᱚ ᱩᱱᱤ ᱞᱟᱲᱪᱟᱲ ᱠᱮᱫ, ᱠᱚᱢ ᱥᱮ ᱠᱚᱢ ᱮᱭᱟᱭ ᱫᱚᱢ ᱜᱟᱱ ᱵᱚᱱ ᱧᱟᱢᱮᱫ ᱠᱟᱱᱟ᱾ ᱱᱚᱰᱮ ᱫᱚ ᱯᱟᱹᱦᱤᱞᱟᱜ ᱵᱚᱱ ᱧᱮᱞᱮᱫ ᱠᱟᱱᱟ, ᱟᱨ ᱤᱱᱟᱹ ᱠᱟᱛᱮ ᱫᱚᱵᱚᱱ ᱡᱩᱫᱤ 8 ᱦᱟᱹᱴᱤᱧ ᱨᱮᱭᱟᱜ 32 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱫᱚᱥᱟᱨᱟᱜ, ᱚᱸᱰᱮ ᱫᱚ ᱢᱮᱱᱫᱟ, "ᱤᱧ ᱜᱮ ᱫᱷᱟᱹᱨᱛᱤ ᱨᱮᱱ ᱢᱟᱨᱥᱟᱞ", ᱚᱱᱟ ᱥᱚᱵᱫᱚ ᱦᱮᱡ ᱠᱟᱱᱟ᱾ ᱟᱨ ᱤᱱᱟᱹ ᱠᱟᱛᱮ 10 ᱦᱟᱹᱴᱤᱧ 9 ᱠᱟᱹᱞᱤ ᱫᱚ ᱢᱮᱱᱫᱟ, "ᱤᱧ ᱜᱮ ᱫᱩᱣᱟᱹᱨ", ᱚᱱᱟ ᱠᱟᱛᱷᱟ ᱚᱸᱰᱮ ᱫᱚ ᱦᱮᱡ ᱠᱟᱱᱟ᱾ ᱟᱨ 10 ᱦᱟᱹᱴᱤᱧ ᱨᱮᱭᱟᱜ 11 ᱠᱟᱹᱞᱤ ᱫᱚ ᱢᱮᱱᱫᱟ, "ᱵᱩᱜᱤ ᱜᱩᱯᱤ ᱫᱚᱧ ᱤᱧ ᱠᱟᱱ ᱜᱮᱭᱟ᱾" ᱟᱨ 11ᱟᱜ ᱦᱟᱹᱴᱤᱧ 25 ᱠᱟᱹᱞᱤ ᱫᱚ ᱢᱮᱱᱫᱟ, "ᱡᱤᱣᱮᱫ ᱵᱤᱨᱤ ᱫᱚ ᱟᱨ ᱡᱤᱭᱚᱱ ᱫᱚᱧ ᱤᱧ ᱠᱟᱱ ᱜᱮᱭᱟ᱾" ᱤᱱᱟᱹ ᱠᱟᱛᱮ ᱵᱚᱱ ᱯᱟᱲᱦᱟᱣ ᱞᱮᱠᱷᱟᱱ 14ᱟᱜ ᱦᱟᱹᱴᱤᱧ 6 ᱠᱟᱹᱞᱤ, ᱚᱸᱰᱮ ᱫᱚ ᱢᱮᱱᱫᱟ, "ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱫᱚᱧ ᱤᱧ ᱠᱟᱱ ᱜᱮᱭᱟ᱾" ᱟᱨ ᱢᱩᱪᱟᱹᱫᱟᱜ ᱫᱚ ᱠᱟᱱᱟ 15 ᱦᱟᱹᱴᱤᱧ ᱨᱮᱭᱟᱜ ᱯᱟᱹᱦᱤᱞ ᱠᱟᱹᱞᱤ ᱟᱨ 5 ᱠᱟᱹᱞᱤ ᱨᱮᱵᱚᱱ ᱧᱮᱞᱮᱫ ᱠᱟᱱᱟ, ᱩᱱᱤ ᱫᱚ ᱢᱮᱱᱫᱟ, "ᱥᱟᱹᱨᱤ ᱫᱟᱨᱠᱷᱟ ᱱᱟᱹᱲᱤ ᱫᱚᱧ ᱤᱧ ᱠᱟᱱ ᱜᱮᱭᱟ᱾" ᱱᱚᱰᱮ ᱫᱚ ᱛᱮᱦᱮᱧ ᱫᱚᱵᱚᱱ ᱧᱮᱞᱮᱫ ᱠᱟᱱᱟ ᱡᱮ ᱤᱧ ᱜᱮ ᱡᱤᱭᱚᱱ ᱨᱮᱭᱟᱜ ᱯᱤᱴᱷᱟᱹ ᱫᱚ᱾ ᱚᱱᱟ ᱨᱮᱭᱟᱜ ᱢᱚᱛᱞᱚᱵ ᱛᱮ, ᱚᱱᱟ ᱛᱮᱫᱚ ᱡᱤᱥᱩ ᱫᱚ ᱱᱚᱣᱟᱭ ᱢᱮᱱᱮᱫ ᱠᱟᱱ ᱛᱟᱦᱮᱸᱜᱼᱟ, ᱥᱮ ᱱᱚᱣᱟ ᱵᱚᱱ ᱪᱮᱫ ᱮᱫ ᱠᱟᱱᱟ, ᱡᱤᱥᱩ ᱢᱟᱹᱥᱤ ᱫᱚ ᱟᱵᱚ ᱢᱟᱱᱣᱟ ᱠᱚᱣᱟᱜ ᱡᱤᱣᱤ ᱛᱮᱭᱟᱜ ᱡᱚᱢᱟᱜ ᱠᱟᱱᱟᱭ᱾ ᱚᱱᱮ ᱚᱠᱟᱴᱟᱜ ᱡᱚᱢᱟᱜ ᱛᱮ ᱟᱵᱚ ᱫᱚ ᱡᱤᱣᱤ ᱛᱮᱭᱟᱜ ᱡᱤᱭᱚᱱ ᱨᱮ, ᱥᱮᱵᱚᱱ ᱢᱮᱱ ᱠᱮᱭᱟ ᱫᱷᱚᱨᱚᱢ ᱡᱤᱭᱚᱱ ᱨᱮ ᱟᱵᱚ ᱫᱚᱵᱚᱱ ᱦᱟᱨᱟ ᱫᱟᱲᱮᱭᱟᱜᱼᱟ᱾ ᱩᱱ ᱚᱠᱛᱮ ᱨᱮ, ᱥᱮᱵᱚᱱ ᱢᱮᱱ ᱠᱮᱭᱟ ᱵᱟᱭᱵᱮᱞ ᱨᱮᱭᱟᱜ ᱚᱠᱛᱮ ᱨᱮ, ᱯᱤᱴᱷᱟᱹ ᱫᱚ ᱫᱤᱱᱟᱹᱢ ᱦᱤᱞᱳᱜ ᱨᱮᱭᱟᱜ ᱡᱚᱢᱟᱜ ᱨᱮᱭᱟᱜ ᱢᱤᱫᱴᱮᱱ ᱦᱤᱸᱥ ᱛᱟᱦᱮᱸ ᱠᱟᱱᱟ᱾ ᱛᱤᱱᱨᱮ ᱩᱱᱠᱩ ᱫᱚ ᱫᱤᱱᱟᱹᱢ ᱦᱤᱞᱳᱜ ᱨᱮ ᱡᱚᱢᱟᱜ ᱵᱟᱵᱚᱫ ᱛᱮᱠᱚ ᱜᱟᱞᱢᱟᱨᱟᱜ ᱠᱟᱱ ᱛᱟᱦᱮᱸᱜᱼᱟ, ᱟᱫᱚ ᱩᱱᱠᱩ ᱫᱚ ᱯᱤᱴᱷᱟᱹ ᱥᱚᱵᱫᱚ ᱠᱚ ᱞᱟᱲᱪᱟᱲᱮᱫ ᱠᱟᱱ ᱛᱟᱦᱮᱸ ᱠᱟᱱᱟ᱾ ᱟᱵᱚ ᱫᱚ ᱟᱭᱢᱟ ᱡᱟᱭᱜᱟ ᱨᱮ ᱚᱱᱟ ᱵᱚᱱ ᱯᱟᱲᱦᱟᱣ ᱞᱮᱠᱷᱟᱱ ᱚᱱᱟ ᱵᱚᱱ ᱧᱟᱢ ᱫᱟᱲᱮᱭᱟᱜᱼᱟ᱾ ᱥᱮᱨᱮᱧ ᱠᱚ 37 ᱦᱟᱹᱴᱤᱧ ᱨᱮᱭᱟᱜ 25 ᱠᱟᱹᱞᱤ ᱨᱮ, ᱠᱟᱹᱦᱛᱩᱠ ᱠᱚᱣᱟᱜ ᱯᱩᱛᱷᱤ 31 ᱦᱟᱹᱴᱤᱧ ᱨᱮᱭᱟᱜ 27 ᱠᱟᱹᱞᱤ ᱠᱚᱨᱮ, ᱟᱨᱦᱚᱸ ᱮᱴᱟᱜ ᱡᱟᱭᱜᱟ ᱨᱮᱦᱚᱸ ᱵᱚᱱ ᱧᱟᱢᱟ᱾ ᱛᱚᱵᱮ ᱡᱤᱥᱩ ᱢᱟᱹᱥᱤ ᱫᱚ ᱡᱤᱭᱚᱱ ᱨᱮᱭᱟᱜ ᱯᱤᱴᱷᱟᱹ ᱠᱟᱱᱟ᱾ ᱛᱤᱱᱨᱮ ᱡᱤᱥᱩ ᱢᱟᱹᱥᱤ ᱢᱮᱱᱮᱫ ᱠᱟᱱᱟ, "ᱤᱧ ᱜᱮ ᱡᱤᱭᱚᱱ ᱨᱮᱭᱟᱜ ᱯᱤᱴᱷᱟᱹ ᱫᱚ", ᱚᱱᱟ ᱨᱮᱭᱟᱜ ᱢᱟᱱᱮ ᱫᱚ ᱪᱮᱫ? ᱪᱮᱫ ᱵᱚᱱ ᱵᱩᱡᱷᱟᱹᱣ ᱫᱟᱲᱮ ᱠᱮᱭᱟ ᱛᱤᱱᱨᱮ ᱡᱤᱥᱩᱭ ᱢᱮᱱᱮᱫ ᱠᱟᱱᱟ, "ᱤᱧ ᱜᱮ ᱡᱤᱭᱚᱱ ᱨᱮᱭᱟᱜ ᱯᱤᱴᱷᱟᱹ ᱫᱚ"? ᱚᱱᱟ ᱨᱮᱭᱟᱜ ᱢᱟᱱᱮ ᱫᱚ ᱠᱟᱱᱟ ᱡᱮ ᱡᱤᱥᱩ ᱢᱟᱹᱥᱤ ᱫᱚ ᱟᱵᱚᱣᱟᱜ ᱡᱚᱛᱚ ᱢᱚᱱᱮ ᱨᱮᱭᱟᱜ ᱥᱟᱱᱟ ᱠᱚ ᱥᱮ ᱡᱤᱭᱚᱱ ᱨᱮᱭᱟᱜ ᱡᱟᱹᱨᱩᱲᱟᱜ ᱠᱚᱭ ᱯᱩᱨᱟᱹᱣ ᱫᱟᱲᱮᱭᱟᱜᱼᱟ ᱟᱨ ᱢᱚᱱᱮ ᱨᱮᱭᱟᱜ ᱥᱟᱱᱟ ᱠᱚᱛᱮ ᱠᱚᱭ ᱛᱤᱨᱯᱤᱛ ᱫᱟᱲᱮᱭᱟᱛᱟᱵᱚᱱᱟ᱾ ᱛᱤᱱᱨᱮ ᱡᱤᱥᱩᱭ ᱢᱮᱱᱮᱫ ᱠᱟᱱᱟ, "ᱤᱧ ᱜᱮ ᱡᱤᱭᱚᱱ ᱨᱮᱭᱟᱜ ᱯᱤᱴᱷᱟᱹ ᱫᱚ", ᱚᱱᱟ ᱨᱮᱭᱟᱜ ᱢᱚᱛᱞᱚᱵ ᱫᱚ ᱟᱵᱚᱣᱟᱜ ᱡᱚᱛᱚ ᱡᱟᱹᱨᱩᱲᱟᱜ ᱠᱚᱭ ᱯᱩᱨᱟᱹᱣ ᱫᱟᱲᱮᱭᱟᱛᱟᱵᱚᱱᱟ ᱟᱨ ᱟᱵᱚᱣᱟᱜ ᱢᱚᱱᱮ ᱨᱮᱭᱟᱜ ᱥᱟᱱᱟ ᱠᱚᱭ ᱛᱤᱨᱯᱤᱛ ᱫᱟᱲᱮᱭᱟᱛᱟᱵᱚᱱᱟ᱾ ᱟᱵᱚ ᱫᱚ ᱡᱚᱛᱚ ᱞᱮᱠᱟᱱ ᱵᱷᱚᱨ ᱛᱮᱭ ᱯᱮᱨᱮᱡ ᱫᱟᱲᱮᱭᱟᱵᱚᱱᱟ᱾ ᱫᱚᱥᱟᱨᱟᱜ ᱫᱚ ᱱᱚᱣᱟ ᱦᱚᱸ ᱦᱩᱭ ᱫᱟᱲᱮᱭᱟᱜᱼᱟ, ᱚᱱᱟ ᱨᱮᱭᱟᱜ ᱢᱟᱱᱮ ᱫᱚ ᱡᱮ ᱛᱤᱱ ᱦᱟᱹᱵᱤᱡ ᱢᱤᱫᱴᱮᱱ ᱦᱚᱲ ᱡᱤᱥᱩ ᱢᱟᱹᱥᱤ ᱵᱟᱭ ᱵᱟᱰᱟᱭᱮᱭᱟ, ᱛᱚᱵᱮ ᱠᱷᱟᱱ ᱩᱱᱤ ᱫᱚ ᱛᱤᱨᱯᱤᱛ ᱫᱚ ᱵᱟᱭ ᱧᱟᱢ ᱫᱟᱲᱮᱭᱟᱜᱼᱟ ᱟᱭᱟᱜ ᱡᱤᱭᱚᱱ ᱨᱮ᱾ ᱟᱨ ᱥᱮ ᱱᱚᱝᱠᱟ ᱦᱚᱸᱵᱚᱱ ᱢᱮᱱ ᱫᱟᱲᱮᱭᱟᱜᱼᱟ, ᱚᱱᱟ ᱨᱮᱭᱟᱜ ᱢᱟᱱᱮ ᱫᱚ ᱟᱵᱚᱣᱟᱜ ᱡᱤᱭᱚᱱ ᱨᱮ ᱡᱤᱥᱩ ᱵᱟᱹᱱᱩᱭ ᱠᱷᱟᱱ, ᱮᱸᱰᱮᱠᱷᱟᱱ ᱡᱤᱣᱤ ᱥᱮᱫ ᱞᱮᱠᱟᱛᱮ ᱟᱵᱚ ᱫᱚ ᱛᱤᱨᱯᱤᱛ ᱫᱚ ᱵᱟᱹᱱᱩᱜ ᱵᱚᱱᱟ, ᱫᱷᱤᱨ ᱯᱩᱨ ᱫᱚ ᱵᱟᱹᱱᱩᱜ ᱵᱚᱱᱟ᱾ ᱟᱨ ᱢᱤᱫᱴᱮᱱ ᱫᱚ ᱱᱚᱝᱠᱟ ᱦᱚᱸᱵᱚᱱ ᱢᱮᱱ ᱫᱟᱲᱮᱭᱟᱜᱼᱟ ᱡᱮ ᱡᱩᱫᱤ ᱡᱤᱥᱩ ᱢᱟᱹᱥᱤ ᱢᱤᱫᱴᱮᱱ ᱦᱚᱲᱟᱜ ᱡᱤᱭᱚᱱ ᱨᱮ ᱵᱟᱹᱱᱩᱭ ᱠᱷᱟᱱ, ᱩᱱᱤ ᱫᱚ ᱡᱤᱣᱤ ᱥᱮᱫ ᱞᱮᱠᱟᱛᱮ ᱡᱤᱣᱮᱫ ᱚᱦᱚᱭ ᱛᱟᱦᱮᱸ ᱫᱟᱲᱮᱭᱟᱜᱼᱟ᱾ ᱟᱫᱚ ᱡᱤᱥᱩ ᱢᱟᱹᱥᱤ ᱛᱤᱨᱮ ᱢᱮᱱᱮᱫ ᱠᱟᱱᱟ, "ᱤᱧ ᱜᱮ ᱡᱤᱭᱚᱱ ᱨᱮᱭᱟᱜ ᱯᱤᱴᱷᱟᱹ", ᱚᱱᱟ ᱨᱮᱭᱟᱜ ᱫᱚ ᱱᱚᱣᱟ ᱠᱚ ᱢᱟᱱᱮ ᱦᱩᱭ ᱫᱟᱲᱮᱭᱟᱜᱼᱟ᱾ ᱟᱵᱚᱣᱟᱜ ᱡᱤᱭᱚᱱ ᱨᱮ ᱟᱭᱢᱟ ᱨᱮᱸᱜᱮᱡ ᱟᱨ ᱛᱮᱛᱟᱝ ᱛᱟᱦᱮᱱ ᱠᱟᱱ ᱛᱟᱵᱚᱱᱟ᱾ ᱟᱹᱰᱤ ᱫᱷᱟᱣ ᱚᱱᱟ ᱠᱚ ᱛᱤᱨᱯᱤᱛ ᱛᱟᱵᱚᱱ ᱞᱟᱹᱜᱤᱫ ᱟᱵᱚ ᱫᱚ ᱫᱷᱟᱹᱨᱛᱤ ᱨᱮᱭᱟᱜ ᱵᱟᱝ ᱜᱟᱱᱚᱜᱼᱟ ᱡᱤᱱᱤᱥ ᱠᱚᱦᱚᱸ ᱟᱵᱚ ᱫᱚᱵᱚᱱ ᱞᱟᱲᱪᱟᱲᱮᱫ ᱠᱟᱱᱟ, ᱥᱮ ᱢᱟᱱᱣᱟ ᱠᱚ ᱞᱟᱲᱪᱟᱲᱟ᱾ ᱩᱫᱟᱦᱚᱨᱚᱱ ᱞᱮᱠᱟ ᱵᱚᱱ ᱢᱮᱱ ᱞᱮᱠᱷᱟᱱ, ᱡᱩᱫᱤ ᱢᱤᱫᱴᱮᱱ ᱦᱚᱲ ᱢᱚᱱᱮᱨᱮ ᱵᱮᱥ ᱥᱩᱞᱩᱠᱮ ᱵᱩᱡᱷᱟᱹᱣᱮᱫ ᱠᱟᱱᱟ, ᱮᱥᱠᱟᱨᱮ ᱵᱩᱡᱷᱟᱹᱣᱮᱫ ᱠᱟᱱᱟ, ᱛᱚᱵᱮ ᱩᱱᱤ ᱪᱮᱫ ᱪᱤᱠᱟᱹᱭᱟ? ᱟᱭᱟᱜ ᱚᱱᱟ ᱵᱮᱥ ᱥᱩᱞᱩᱠ ᱪᱟᱵᱟᱭ ᱛᱟᱭ ᱞᱟᱹᱜᱤᱫ, ᱢᱚᱱᱮ ᱨᱮᱭᱟᱜ ᱚᱥᱟᱱᱛᱤ ᱪᱟᱵᱟᱭ ᱛᱟᱭ ᱞᱟᱹᱜᱤᱫ, ᱟᱭᱟᱜ ᱡᱤᱭᱚᱱ ᱨᱮ ᱮᱥᱠᱟᱨ ᱚᱠᱟᱭ ᱟᱴᱠᱟᱨᱮᱫ ᱠᱟᱱ ᱚᱱᱟ ᱪᱟᱵᱟᱭ ᱞᱟᱹᱜᱤᱫ ᱩᱱᱤ ᱫᱚ ᱵᱩᱵᱩᱞᱟᱜ ᱞᱟᱲᱪᱟᱲ, ᱢᱮᱛᱟᱜ ᱢᱮ ᱚᱠᱟᱴᱟᱜ ᱧᱩ ᱵᱩᱞᱩᱣᱟᱜ ᱠᱟᱱ, ᱚᱱᱟᱭ ᱞᱟᱲᱪᱟᱲᱟ, ᱱᱟᱥᱟᱯᱟᱱ, ᱚᱱᱟᱭ ᱞᱟᱲᱪᱟᱲᱟ, ᱦᱟᱺᱰᱤ ᱧᱩᱭᱟ, ᱯᱟᱹᱣᱨᱟᱹᱭ ᱧᱩᱭᱟ, ᱦᱮᱸ, ᱟᱫᱚ ᱚᱱᱟ ᱠᱚᱛᱮ ᱩᱱᱤ ᱦᱚᱭᱟᱜ ᱦᱩᱫᱤᱥ ᱨᱮᱫᱚ ᱵᱩᱞ ᱞᱮᱱᱠᱷᱟᱱ ᱚᱱᱟ ᱡᱚᱛᱚ ᱵᱷᱟᱵᱽᱱᱟ ᱠᱚ, ᱪᱤᱱᱛᱟᱹ ᱠᱚ, ᱵᱮᱥ ᱥᱩᱞᱩᱠᱟᱜ ᱠᱚ ᱪᱟᱵᱟᱜ ᱛᱟᱭᱟ᱾ ᱢᱮᱱᱠᱷᱟᱱ ᱛᱤᱨᱮ ᱚᱱᱟ ᱱᱤᱥᱟᱹ ᱪᱟᱵᱟᱜ ᱛᱟᱭᱟ, ᱫᱤᱥᱟᱹ ᱨᱩᱣᱟᱹᱲ ᱛᱟᱭᱟ, ᱟᱨᱦᱚᱸ ᱤᱱᱠᱟ ᱜᱮ ᱛᱟᱦᱮᱱᱟ᱾ ᱚᱱᱟ ᱨᱮᱭᱟᱜ ᱢᱚᱛᱞᱚᱵ ᱫᱚ ᱠᱟᱱᱟ, ᱱᱚᱣᱟ ᱫᱷᱟᱹᱨᱛᱤ ᱨᱮᱭᱟᱜ ᱡᱤᱱᱤᱥ ᱛᱮ ᱢᱤᱫᱴᱮᱱ ᱢᱟᱱᱣᱟᱣᱟᱜ ᱚᱱᱛᱚᱨ ᱨᱮᱭᱟᱜ ᱚᱠᱟᱴᱟᱜ ᱨᱮᱸᱜᱮᱡ ᱠᱟᱱ, ᱚᱱᱟ ᱫᱚ ᱵᱟᱝ ᱛᱤᱨᱯᱤᱛᱚᱜ ᱛᱟᱭᱟ᱾ ᱢᱩᱪᱟᱹᱫ ᱨᱮ ᱢᱤᱫᱴᱮᱱ ᱩᱱᱤ ᱦᱚᱲ ᱫᱚ ᱚᱠᱚᱭ ᱵᱩᱵᱩᱞᱟᱜ ᱨᱮ ᱚᱱᱟ ᱛᱤᱨᱯᱤᱛᱚᱜ ᱮ ᱥᱮᱸᱫᱽᱨᱟᱭᱮᱫ ᱠᱟᱱ, ᱢᱩᱪᱟᱹᱫ ᱨᱮ ᱩᱱᱤ ᱫᱚ ᱚᱱᱟ ᱨᱮᱱ ᱜᱩᱞᱟᱢᱮ ᱦᱩᱭᱩᱜᱼᱟ᱾ ᱟᱨ ᱛᱟᱭᱚᱢ ᱛᱮ ᱩᱱᱤ ᱫᱚ ᱚᱱᱟ ᱠᱷᱚᱱ ᱵᱟᱭ ᱪᱷᱟᱰᱟᱣ ᱫᱟᱲᱮᱭᱟᱜᱼᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚᱭ ᱢᱮᱱ ᱠᱮᱫᱟ, "ᱤᱧ ᱜᱮ ᱡᱤᱭᱚᱱ ᱨᱮᱭᱟᱜ ᱯᱤᱴᱷᱟᱹ ᱫᱚ᱾" ᱦᱮᱸ? ᱢᱮᱱᱫᱟᱭ, "ᱤᱧ ᱜᱮ ᱚᱱᱟ ᱡᱤᱭᱚᱱ ᱯᱤᱴᱷᱟᱹ ᱫᱚ, ᱚᱠᱚᱭ ᱤᱧ ᱴᱷᱮᱱᱮ ᱦᱤᱡᱩᱜ, ᱩᱱᱤ ᱫᱚ ᱛᱤᱥ ᱦᱚᱸ ᱵᱟᱝ ᱨᱮᱸᱜᱮᱡᱮᱭᱟ, ᱟᱨ ᱤᱧ ᱨᱮᱭ ᱯᱟᱹᱛᱭᱟᱹᱜ ᱠᱟᱱ, ᱩᱱᱤ ᱫᱚ ᱛᱤᱥ ᱜᱮ ᱵᱟᱝ ᱛᱮᱛᱟᱝᱮᱭᱟ᱾" ᱛᱮᱦᱮᱧ ᱫᱚ ᱟᱵᱚ ᱡᱚᱛᱚ ᱢᱟᱱᱣᱟ ᱠᱚᱜᱮ, ᱫᱷᱟᱹᱨᱛᱤ ᱨᱮᱱ ᱡᱚᱛᱚ ᱢᱟᱱᱣᱟ ᱠᱚᱜᱮ ᱡᱤᱣᱤ ᱥᱮᱫ ᱛᱮ ᱛᱤᱨᱯᱤᱛᱚᱜ ᱞᱟᱹᱜᱤᱫ, ᱫᱷᱤᱨ ᱯᱷᱩᱨᱩᱜ ᱞᱟᱹᱜᱤᱫ ᱚᱱᱟ ᱡᱤᱭᱚᱱ ᱨᱮᱭᱟᱜ ᱯᱤᱴᱷᱟᱹ ᱟᱨ ᱚᱱᱟ ᱡᱤᱭᱚᱱ ᱨᱮᱭᱟᱜ ᱫᱟᱜ ᱨᱮᱭᱟᱜ ᱟᱹᱰᱤ ᱡᱟᱹᱨᱩᱲ ᱜᱮᱭᱟ᱾ ᱟᱫᱚ ᱛᱮᱦᱮᱧ ᱫᱚ ᱱᱚᱣᱟ ᱵᱚᱱ ᱧᱮᱞᱟ ᱢᱤᱫ ᱵᱟᱨ ᱠᱟᱛᱷᱟ ᱛᱮ, ᱪᱤᱠᱟ ᱞᱮᱠᱟᱛᱮ ᱟᱵᱚ ᱫᱚ ᱚᱱᱟ ᱡᱤᱭᱚᱱ ᱨᱮᱭᱟᱜ ᱯᱤᱴᱷᱟᱹ ᱵᱚᱱ ᱧᱟᱢ ᱫᱟᱲᱮ ᱠᱮᱭᱟ᱾ ᱫᱚᱥᱟᱨ ᱠᱟᱛᱮ ᱫᱚ ᱱᱚᱝᱠᱟ ᱦᱚᱸᱵᱚᱱ ᱢᱮᱱ ᱫᱟᱲᱮᱭᱟᱜᱼᱟ, ᱪᱤᱠᱟ ᱞᱮᱠᱟᱛᱮ ᱚᱱᱟ ᱫᱷᱤᱨ ᱯᱷᱩᱨᱩᱜ ᱫᱚᱵᱚᱱ ᱧᱟᱢ ᱫᱟᱲᱮ ᱠᱮᱭᱟ, ᱛᱤᱨᱯᱤᱛᱚᱜ ᱫᱚᱵᱚᱱ ᱪᱤᱠᱟ ᱛᱮᱵᱚᱱ ᱧᱟᱢ ᱫᱟᱲᱮ ᱠᱮᱭᱟ᱾ ᱟᱫᱚ ᱱᱚᱣᱟ ᱡᱤᱭᱚᱱ ᱨᱮᱭᱟᱜ ᱯᱤᱴᱷᱟᱹ ᱧᱟᱢ ᱞᱟᱹᱜᱤᱫ ᱥᱮ ᱛᱤᱨᱯᱤᱛᱚᱜ ᱞᱟᱹᱜᱤᱫ ᱫᱚ ᱯᱟᱹᱦᱤᱞ ᱠᱟᱛᱷᱟ ᱫᱚ ᱱᱚᱣᱟ ᱪᱤᱠᱟ ᱦᱩᱭᱩᱜᱼᱟ, ᱚᱱᱟ ᱚᱠᱟᱴᱟᱜ ᱵᱚᱱ ᱯᱟᱲᱦᱟᱣ ᱠᱮᱫ 35 ᱠᱟᱹᱞᱤ ᱨᱮ, ᱚᱱᱟ ᱪᱤᱠᱟ ᱦᱩᱭᱩᱜᱼᱟ᱾ ᱚᱱᱟ ᱪᱮᱫ ᱢᱮᱱᱫᱟ? "ᱤᱧ ᱜᱮ ᱚᱱᱟ ᱡᱤᱭᱚᱱ ᱯᱤᱴᱷᱟᱹ ᱫᱚ, ᱚᱠᱚᱭ ᱤᱧ ᱴᱷᱮᱱᱮ ᱦᱤᱡᱩᱜ ᱠᱟᱱ, ᱩᱱᱤ ᱫᱚ ᱛᱤᱥ ᱦᱚᱸ ᱵᱟᱝ ᱨᱮᱸᱜᱮᱡᱮᱭᱟ, ᱟᱨ ᱤᱧ ᱨᱮᱭ ᱯᱟᱹᱛᱭᱟᱹᱜ ᱠᱟᱱ, ᱩᱱᱤ ᱫᱚ ᱛᱤᱥ ᱜᱮ ᱵᱟᱝ ᱛᱮᱛᱟᱝᱮᱭᱟ᱾" ᱯᱟᱹᱦᱤᱞ ᱠᱟᱛᱷᱟ, ᱡᱩᱫᱤ ᱢᱤᱫᱴᱮᱱ ᱦᱚᱲ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱥᱟᱱᱟᱭᱮᱫᱮ ᱠᱟᱱᱟ, ᱟᱭᱟᱜ ᱢᱚᱱᱮ ᱨᱮᱭᱟᱜ ᱨᱮᱸᱜᱮᱡ ᱠᱚ ᱫᱚ ᱛᱮ ᱪᱟᱵᱟᱭ ᱥᱟᱱᱟᱭᱮᱫᱮ ᱠᱟᱱᱟ, ᱟᱨ ᱥᱟᱱᱟ ᱡᱚᱝ ᱠᱚ ᱛᱮ ᱨᱮ ᱟᱭᱟᱜ ᱥᱟᱱᱟ ᱠᱚ ᱛᱤᱨᱯᱤᱛ ᱥᱟᱱᱟᱭᱮᱫᱮ ᱠᱟᱱᱟ, ᱛᱚᱵᱮ ᱩᱱᱤ ᱫᱚ ᱡᱤᱥᱩ ᱴᱷᱮᱱ ᱦᱤᱡᱩᱜ ᱡᱟᱹᱨᱩᱲ ᱜᱮᱛᱟᱭᱟ᱾ ᱚᱱᱟ ᱛᱤᱨᱯᱤᱛ ᱛᱮᱫ ᱧᱟᱢ ᱞᱟᱹᱜᱤᱫ, ᱡᱤᱭᱚᱱ ᱯᱤᱴᱷᱟᱹ ᱧᱟᱢ ᱞᱟᱹᱜᱤᱫ ᱢᱤᱫᱴᱮᱱ ᱦᱚᱲ ᱫᱚ ᱡᱤᱥᱩ ᱴᱷᱮᱱ ᱦᱤᱡᱩᱜ ᱡᱟᱹᱨᱩᱲ ᱜᱮᱭᱟ᱾ ᱮᱱᱛᱮᱫ ᱡᱤᱥᱩ ᱫᱚ ᱡᱤᱭᱚᱱ ᱨᱮᱭᱟᱜ ᱯᱤᱴᱷᱟᱹ ᱠᱟᱱᱟᱭ᱾ ᱩᱱᱤᱜᱮ ᱢᱤᱫᱴᱮᱱ ᱦᱚᱲ ᱠᱚᱣᱟᱜ ᱥᱟᱱᱟ ᱠᱚ, ᱢᱚᱱᱮ ᱨᱮᱭᱟᱜ ᱨᱮᱸᱜᱮᱡ ᱠᱚᱫᱚᱭ ᱢᱟᱨᱟᱣ ᱫᱟᱲᱮᱭᱟᱜᱼᱟ᱾ ᱰᱷᱮᱨ ᱦᱚᱲ ᱱᱚᱣᱟ ᱛᱤᱨᱯᱤᱛᱚᱜ ᱫᱚ ᱥᱟᱱᱟᱭᱮᱫ ᱠᱚᱣᱟ, ᱱᱚᱣᱟᱛᱮ ᱡᱤᱭᱚᱱ ᱯᱤᱴᱷᱟᱹ ᱧᱟᱢ ᱥᱟᱱᱟᱭᱮᱫ ᱠᱚᱣᱟ, ᱚᱱᱟᱛᱮ ᱵᱤᱜ ᱥᱟᱱᱟᱭᱮᱫ ᱠᱚᱣᱟ, ᱢᱮᱱᱠᱷᱟᱱ ᱯᱨᱚᱵᱷᱩ ᱴᱷᱮᱱ ᱫᱚ ᱵᱟᱠᱚ ᱦᱤᱡᱩᱜ ᱠᱟᱱᱟ᱾ ᱟᱨ ᱵᱟᱝ ᱦᱤᱡᱩᱜ ᱨᱮᱭᱟᱜ ᱢᱤᱫᱴᱮᱱ ᱠᱟᱨᱚᱱ ᱫᱚ ᱱᱚᱣᱟ ᱠᱟᱱᱟ ᱡᱮ ᱩᱱᱠᱩ ᱫᱚᱠᱚ ᱵᱚᱛᱚᱨᱚᱜᱼᱟ᱾ ᱪᱮᱫ ᱠᱚ ᱵᱚᱛᱚᱨᱚᱜᱼᱟ? ᱩᱱᱠᱩ ᱫᱚ ᱟᱠᱚᱨᱮᱱ ᱦᱚᱲ ᱠᱚ ᱵᱚᱛᱚᱨ ᱠᱚᱣᱟ᱾ ᱤᱧ ᱨᱮᱱ ᱦᱚᱲ ᱪᱮᱫ ᱠᱚ ᱢᱤᱛᱟᱹᱧᱟ? ᱵᱟᱹᱭᱟᱹᱫᱤ ᱠᱚ ᱵᱚᱛᱚᱨ ᱠᱚᱣᱟ, ᱵᱟᱹᱭᱟᱹᱫᱤ ᱠᱚ ᱪᱮᱫ ᱠᱚ ᱢᱤᱛᱟᱹᱧᱟ? ᱟᱛᱳ ᱨᱮᱱ ᱠᱚ ᱵᱚᱛᱚᱨ ᱠᱚᱣᱟ, ᱟᱛᱳ ᱨᱮᱱ ᱠᱚ ᱪᱮᱫ ᱠᱚ ᱢᱤᱛᱟᱹᱧᱟ? ᱟᱨ ᱚᱱᱟᱛᱮ ᱡᱩᱫᱤ ᱨᱮᱦᱚᱸ ᱠᱚ ᱵᱟᱰᱟᱭᱟ ᱡᱤᱥᱩ ᱢᱟᱹᱥᱤ ᱫᱚ ᱡᱤᱭᱚᱱ ᱮᱢᱚᱜ ᱠᱟᱱᱟᱭ ᱢᱮᱱᱛᱮ, ᱵᱟᱠᱚ ᱦᱤᱡᱩᱜᱼᱟ ᱡᱤᱥᱩ ᱴᱷᱮᱱ ᱫᱚ᱾ ᱵᱟᱭᱵᱮᱞ ᱨᱮ ᱢᱤᱫᱴᱮᱱ ᱦᱚᱲ ᱵᱚᱱ ᱧᱮᱞᱮ ᱠᱟᱱᱟ, ᱚᱠᱚᱭ ᱫᱚ ᱱᱤᱠᱩᱫᱤᱢᱩᱥ ᱠᱚ ᱢᱮᱛᱟᱣᱟᱭ ᱠᱟᱱᱟ᱾ ᱩᱱᱤ ᱫᱚ ᱢᱤᱫ ᱫᱤᱱ ᱧᱤᱫᱟᱹ ᱡᱤᱥᱩ ᱢᱟᱹᱥᱤ ᱴᱷᱮᱱᱮ ᱦᱮᱡ ᱞᱮᱱᱟ᱾ ᱱᱩᱭ ᱱᱤᱠᱩᱫᱤᱢᱩᱥ ᱫᱚ ᱢᱤᱫᱴᱮᱱ ᱯᱷᱟᱹᱨᱤᱥᱤ ᱛᱟᱦᱮᱸ ᱠᱟᱱᱟ ᱟᱨ ᱡᱤᱦᱩᱫᱤ ᱠᱚᱨᱮᱱ ᱢᱩᱠᱷᱤᱭᱟᱹᱭ ᱛᱟᱦᱮᱸ ᱠᱟᱱᱟ᱾ ᱩᱱ ᱚᱠᱛᱮ ᱨᱮ ᱡᱤᱦᱩᱫᱤ ᱢᱟᱦᱟᱥᱚᱵᱷᱟ ᱛᱟᱦᱮᱸ ᱠᱟᱱᱟ, ᱚᱱᱟ ᱨᱮᱱ ᱢᱤᱫᱴᱮᱱ ᱥᱚᱫᱚᱥᱥᱚ ᱛᱟᱦᱮᱸ ᱠᱟᱱᱟ᱾ ᱚᱱᱟ ᱢᱟᱦᱟᱥᱚᱵᱷᱟ ᱨᱮ 70 ᱥᱚᱫᱚᱥᱥᱚ ᱠᱚ ᱛᱟᱦᱮᱱ ᱠᱟᱱ ᱛᱟᱦᱮᱸᱜᱼᱟ, 70 ᱥᱚᱫᱚᱥᱥᱚ ᱠᱚ ᱛᱟᱦᱮᱱ ᱠᱟᱱ ᱛᱟᱦᱮᱸᱜᱼᱟ᱾ ᱟᱫᱚ ᱱᱩᱭ ᱦᱚᱲ ᱫᱚ ᱧᱤᱫᱟᱹ ᱚᱠᱛᱮ ᱦᱮᱡ ᱮᱱᱟ, ᱡᱮᱢᱚᱱ ᱦᱚᱲ ᱟᱞᱚ ᱠᱚ ᱵᱟᱰᱟᱭ ᱡᱮ ᱱᱩᱭ ᱫᱚ ᱡᱤᱥᱩ ᱴᱷᱮᱱᱮ ᱦᱮᱡ ᱞᱮᱱᱟ᱾ ᱪᱮᱫᱟᱜ ᱡᱮ ᱦᱚᱲ ᱠᱚᱣᱟᱜ ᱱᱚᱡᱚᱨ ᱨᱮ ᱡᱤᱥᱩ ᱢᱟᱹᱥᱤ ᱫᱚ ᱜᱮᱨ ᱠᱟᱹᱱᱩᱱᱤ ᱢᱤᱫᱴᱮᱱ ᱥᱤᱠᱥᱚᱠ ᱮ ᱛᱟᱦᱮᱸ ᱠᱟᱱᱟ, ᱥᱮ ᱟᱹᱱ ᱞᱮᱠᱟᱛᱮ ᱱᱩᱭ ᱫᱚ ᱟᱹᱱ ᱞᱮᱠᱟᱱ ᱛᱮᱱ ᱪᱮᱪᱮᱫᱤᱡ ᱫᱚ ᱵᱟᱭ ᱛᱟᱦᱮᱸ ᱠᱟᱱᱟ᱾ ᱡᱮᱞᱮᱠᱟ ᱱᱤᱭᱟᱹ ᱠᱚ ᱫᱤᱱ ᱨᱮ ᱟᱵᱚ ᱵᱚᱱ ᱧᱮᱞᱮᱫ ᱠᱟᱱᱟ ᱟᱵᱚᱣᱟᱜ ᱫᱤᱥᱚᱢ ᱨᱮ ᱡᱟᱦᱟᱸᱭ ᱡᱤᱥᱩ ᱢᱟᱹᱥᱤ ᱠᱚ ᱯᱟᱸᱡᱟᱭᱮᱫᱮ ᱠᱟᱱᱟ, ᱟᱫᱚ ᱠᱚ ᱢᱮᱱᱟ ᱱᱩᱠᱩ ᱫᱚ ᱵᱤᱫᱮᱥᱤ ᱫᱷᱚᱨᱚᱢ ᱠᱚ ᱯᱟᱸᱡᱟᱭᱮᱫ ᱠᱟᱱᱟ᱾ ᱢᱟᱥᱤᱦᱟᱛ ᱫᱚ ᱢᱤᱫᱴᱮᱱ ᱵᱤᱫᱮᱥᱤ ᱫᱷᱚᱨᱚᱢ ᱠᱚ ᱢᱮᱛᱟᱣᱟᱜᱼᱟ᱾ ᱟᱨ ᱚᱱᱟ ᱛᱮᱜᱮ ᱰᱷᱮᱨ ᱦᱚᱲ ᱡᱤᱥᱩ ᱢᱟᱹᱥᱤ ᱴᱷᱮᱱ ᱛᱮᱦᱮᱧ ᱦᱚᱸ ᱵᱟᱠᱚ ᱦᱤᱡᱩᱜᱼᱟ, ᱜᱤᱨᱡᱟᱹ ᱛᱮ ᱵᱟᱠᱚ ᱦᱤᱡᱩᱜᱼᱟ᱾ ᱢᱮᱱᱠᱷᱟᱱ ᱡᱩᱫᱤ ᱡᱟᱦᱟᱸᱭ ᱦᱚᱲ ᱱᱚᱣᱟ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱥᱟᱱᱟᱭᱮᱫᱮ ᱠᱟᱱᱟ, ᱩᱱᱤ ᱫᱚ ᱱᱚᱣᱟ ᱵᱚᱛᱚᱨ ᱥᱟᱺᱜᱤᱧ ᱠᱟᱛᱮ, ᱥᱚᱢᱟᱡᱽ ᱨᱮᱭᱟᱜ ᱵᱚᱛᱚᱨ ᱠᱚ ᱥᱟᱺᱜᱤᱧ ᱠᱟᱛᱮ ᱯᱨᱚᱵᱷᱩ ᱴᱷᱮᱱ ᱦᱤᱡᱩᱜ ᱨᱮᱭᱟᱜ ᱡᱟᱹᱨᱩᱲ ᱢᱮᱱᱟᱜ ᱛᱟᱭᱟ᱾ ᱮᱸᱰᱮᱠᱷᱟᱱ ᱩᱱᱤ ᱫᱚ ᱟᱭᱟᱜ ᱡᱤᱭᱚᱱ ᱨᱮ ᱢᱤᱫᱴᱮᱱ ᱛᱤᱨᱯᱤᱛᱮ ᱟᱴᱠᱟᱨ ᱫᱟᱲᱮᱭᱟᱜᱼᱟ᱾ ᱵᱟᱭᱵᱮᱞ ᱨᱮᱜᱮ ᱢᱤᱫᱴᱮᱱ ᱦᱚᱲ ᱵᱚᱱ ᱧᱮᱞᱮ ᱠᱟᱱᱟ, ᱚᱠᱚᱭ ᱫᱚ ᱥᱚᱢᱟᱡᱽ ᱨᱮᱭᱟᱜ ᱵᱚᱛᱚᱨ ᱠᱚ ᱥᱟᱺᱜᱤᱧ ᱠᱟᱛᱮ, ᱟᱡ ᱨᱮᱱ ᱦᱚᱲ ᱠᱚᱣᱟᱜ ᱵᱚᱛᱚᱨ ᱠᱚ ᱥᱟᱺᱜᱤᱧ ᱠᱟᱛᱮ ᱯᱨᱚᱵᱷᱩ ᱴᱷᱮᱱᱮ ᱦᱮᱡ ᱮᱱᱟ᱾ ᱟᱨ ᱩᱱᱤᱭᱟᱜ ᱧᱩᱛᱩᱢ ᱫᱚ ᱠᱟᱱᱟ ᱥᱟᱠᱷᱟᱭ, ᱥᱮ ᱡᱟᱠᱟᱭ ᱠᱚ ᱢᱮᱛᱟᱜᱼᱟ, ᱦᱤᱱᱫᱤ ᱛᱮ ᱚᱱᱟ ᱵᱚᱱ ᱢᱮᱱᱟ᱾ ᱩᱱᱤ ᱚᱠᱚᱭ ᱛᱟᱦᱮᱸ ᱠᱟᱱᱟ, ᱥᱟᱠᱷᱟᱭ ᱫᱚ? ᱩᱱᱤ ᱫᱚ ᱢᱤᱫᱴᱮᱱ ᱢᱟᱹᱥᱩᱞ ᱩᱴᱷᱟᱹᱣᱤᱡ ᱛᱟᱦᱮᱸ ᱠᱟᱱᱟ᱾ ᱩᱱᱤ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱢᱮᱱᱠᱷᱟᱱ ᱩᱱᱤᱭᱟᱜ ᱢᱚᱱᱮ ᱨᱮ ᱢᱤᱫᱴᱮᱱ ᱨᱮᱸᱜᱮᱡ ᱛᱟᱦᱮᱸ ᱠᱟᱱᱟ ᱯᱨᱚᱵᱷᱩ ᱵᱟᱰᱟᱭ ᱞᱟᱹᱜᱤᱫ ᱛᱮ, ᱡᱤᱥᱩ ᱢᱟᱹᱥᱤ ᱵᱟᱵᱚᱫ ᱛᱮ ᱵᱟᱰᱟᱭ ᱡᱚᱝ ᱞᱟᱹᱜᱤᱫ ᱛᱮ, ᱚᱠᱚᱭ ᱠᱟᱱᱟᱭ ᱢᱮᱱᱛᱮ᱾ ᱟᱨ ᱢᱤᱫ ᱫᱤᱱ ᱫᱚ ᱟᱹᱛ ᱮ ᱧᱟᱢ ᱠᱮᱫᱟ᱾ ᱡᱮᱨᱤᱦᱳ ᱛᱮ ᱯᱨᱚᱵᱷᱩ ᱫᱚᱭ ᱯᱟᱨᱚᱢ ᱪᱟᱞᱟᱜ ᱠᱟᱱ ᱛᱟᱦᱮᱸᱜᱼᱟ᱾ ᱟᱨ ᱮᱱ ᱦᱤᱞᱳᱜ ᱫᱚ ᱩᱱᱤ ᱥᱟᱠᱷᱟᱭ ᱫᱚᱭ ᱜᱚᱴᱟ ᱠᱮᱫᱟ, "ᱵᱟᱝ, ᱛᱮᱦᱮᱧ ᱫᱚ ᱧᱮᱞ ᱛᱮᱦᱚᱧ ᱧᱮᱞᱮ ᱜᱮᱭᱟ᱾" ᱟᱫᱚ ᱜᱮᱰᱨᱟ ᱜᱮ ᱛᱟᱦᱮᱸ ᱠᱟᱱᱟ, ᱚᱱᱟ ᱤᱭᱟᱹᱛᱮ ᱵᱷᱤᱲ ᱴᱷᱮᱱᱮ ᱥᱩᱨ ᱜᱮᱞᱟᱭᱮᱱᱟ, ᱪᱩᱸᱰᱩᱜ ᱜᱮᱞᱟ ᱠᱮᱫᱟᱭ ᱯᱨᱚᱵᱷᱩ ᱧᱮᱞᱮ ᱞᱟᱹᱜᱤᱫ, ᱢᱮᱱᱠᱷᱟᱱ ᱵᱟᱭ ᱧᱮᱞ ᱫᱟᱲᱮᱭᱟᱫᱮᱭᱟ᱾ ᱠᱷᱟᱱ ᱩᱱᱤ ᱫᱚᱭ ᱫᱟᱹᱲ ᱞᱟᱦᱟᱭᱮᱱ ᱛᱮ ᱞᱚᱣᱟ ᱫᱟᱨᱮ ᱨᱮ ᱫᱮᱡ ᱮᱱᱟ ᱟᱨ ᱚᱸᱰᱮ ᱠᱷᱚᱱ ᱯᱨᱚᱵᱷᱩ ᱧᱮᱞᱮ ᱞᱟᱹᱜᱤᱫ ᱮ ᱛᱟᱲᱟᱜ ᱠᱟᱱ ᱛᱟᱦᱮᱸᱜᱼᱟ᱾ ᱢᱮᱱᱠᱷᱟᱱ ᱛᱤᱱᱨᱮ ᱯᱨᱚᱵᱷᱩ ᱫᱚ ᱚᱸᱰᱮᱭ ᱥᱮᱴᱮᱨᱮᱱ ᱠᱷᱟᱱ, ᱪᱚᱴ ᱥᱮᱫ ᱵᱮᱸᱜᱮᱫ ᱨᱟᱠᱟᱵ ᱠᱟᱛᱮ ᱥᱟᱠᱷᱟᱭ ᱢᱮᱛᱟ ᱫᱮᱭᱟ, "ᱮ ᱥᱟᱠᱷᱟᱭ, ᱢᱟ ᱯᱷᱮᱰᱚᱜ ᱢᱮ᱾ ᱮᱱᱛᱮ ᱛᱮᱦᱮᱧ ᱫᱚ ᱟᱢᱟᱜ ᱚᱲᱟᱜ ᱨᱮ ᱛᱟᱦᱮᱱ ᱡᱟᱹᱨᱩᱲ ᱜᱮᱛᱤᱧᱟ, ᱟᱢᱟᱜ ᱚᱲᱟᱜ ᱛᱮ ᱪᱟᱞᱟᱜ ᱡᱟᱹᱨᱩᱲ ᱜᱮᱛᱤᱧᱟ᱾" ᱟᱨ ᱥᱟᱠᱷᱟᱭ ᱫᱚ ᱟᱹᱰᱤ ᱨᱟᱹᱥᱠᱟᱹᱭᱮᱱᱟ᱾ ᱟᱨ ᱯᱨᱚᱵᱷᱩ ᱫᱚ ᱟᱭᱟᱜ ᱚᱲᱟᱜ ᱛᱮᱭ ᱤᱫᱤ ᱠᱮᱫᱮᱭᱟ᱾ ᱩᱱᱤ ᱫᱚ ᱱᱚᱣᱟ ᱵᱟᱭ ᱵᱚᱛᱚᱨ ᱞᱮᱱᱟ, ᱦᱚᱲ ᱪᱮᱫ ᱠᱚ ᱢᱮᱛᱟᱹᱣᱟᱹᱧᱟ, ᱟᱨ ᱧᱮᱧᱮᱞ ᱠᱟᱜ ᱦᱚᱲ ᱤᱧ ᱵᱟᱵᱚᱫ ᱛᱮᱠᱚ ᱵᱟᱰᱟᱭ, ᱩᱱᱠᱩ ᱪᱮᱫ ᱠᱚ ᱦᱩᱫᱤᱥᱟ᱾ ᱵᱮᱜᱚᱨ ᱵᱚᱛᱚᱨ ᱛᱮ ᱯᱨᱚᱵᱷᱩ ᱟᱭᱟᱜ ᱚᱲᱟᱜ ᱛᱮᱭ ᱤᱫᱤ ᱠᱮᱫᱮᱭᱟ᱾ ᱟᱨ ᱛᱤᱱᱨᱮ ᱯᱨᱚᱵᱷᱩ ᱫᱚ, ᱡᱤᱥᱩ ᱫᱚ ᱥᱟᱠᱷᱟᱭᱟᱜ ᱚᱲᱟᱜ ᱛᱮᱭ ᱪᱟᱞᱟᱣᱱᱟ, ᱚᱸᱰᱮ ᱜᱟᱞᱢᱟᱨᱟᱣ ᱨᱮ ᱩᱱᱤ ᱥᱟᱠᱷᱟᱭ ᱫᱚ ᱟᱹᱰᱤ ᱛᱤᱨᱯᱤᱛ ᱮ ᱵᱩᱡᱷᱟᱹᱣ ᱠᱮᱫᱟ᱾ ᱢᱚᱱᱮ ᱨᱮᱭᱟᱜ ᱨᱮᱸᱜᱮᱡ ᱛᱮᱛᱟᱝ ᱠᱚ ᱩᱱᱤᱭᱟᱜ ᱫᱚ ᱢᱟᱨᱟᱣᱮᱱ ᱛᱟᱭᱟ᱾ ᱟᱨ ᱩᱱᱤ ᱫᱚ ᱛᱤᱸᱜᱩ ᱠᱟᱛᱮ ᱢᱮᱱ ᱠᱮᱫᱟ, "ᱮ ᱯᱨᱚᱵᱷᱩ, ᱤᱧ ᱫᱚ ᱤᱧᱟᱹᱜ ᱫᱷᱚᱱ ᱥᱚᱢᱯᱚᱛᱛᱤ ᱨᱮᱭᱟᱜ ᱟᱫᱷᱟ ᱦᱤᱸᱥ ᱨᱮᱸᱜᱮᱡ ᱚᱨᱮᱡ ᱠᱚᱧ ᱫᱟᱱ ᱟᱠᱚ ᱠᱟᱱᱟ᱾ ᱟᱨ ᱡᱩᱫᱤ ᱡᱟᱦᱟᱸᱭᱟᱜ ᱵᱮᱦᱚᱠ ᱞᱮᱠᱟᱛᱮᱧ ᱦᱟᱛᱟᱣ ᱟᱠᱟᱫ ᱠᱷᱟᱱ, ᱩᱱᱠᱩ ᱫᱚ ᱯᱩᱱ ᱫᱚᱵᱚᱲᱤᱧ ᱨᱩᱣᱟᱹᱲ ᱠᱟᱛᱟ ᱠᱚ ᱠᱟᱱᱟ᱾" ᱱᱚᱣᱟᱛᱮ ᱪᱮᱫ ᱮ ᱥᱚᱫᱚᱨ ᱠᱮᱫᱟ? ᱩᱱᱤ ᱫᱚ ᱢᱤᱫᱴᱮᱱ ᱟᱭᱟᱜ ᱡᱤᱭᱚᱱ ᱨᱮ ᱟᱹᱰᱤ ᱛᱤᱨᱯᱤᱛ ᱮ ᱟᱹᱭᱠᱟᱹᱣ ᱠᱮᱫᱟ, ᱢᱤᱫᱴᱮᱱ ᱫᱷᱤᱨ ᱯᱷᱩᱨᱩᱜ ᱮ ᱟᱹᱭᱠᱟᱹᱣ ᱠᱮᱫᱟ᱾ ᱩᱱᱤ ᱦᱚᱲ ᱚᱠᱚᱭ ᱫᱚ ᱛᱮᱦᱮᱧ ᱦᱟᱹᱵᱤᱡ ᱫᱷᱚᱱ ᱞᱟᱹᱜᱤᱫ ᱮ ᱨᱮᱸᱜᱮᱡᱚᱜ ᱠᱟᱱ ᱛᱟᱦᱮᱸᱱ ᱟᱨ ᱦᱚᱲ ᱠᱚᱭ ᱮᱲᱮᱭᱮᱫ ᱠᱚ ᱛᱟᱦᱮᱸᱱ, ᱡᱟᱦᱟᱸ ᱨᱮ 10 ᱴᱟᱠᱟ ᱦᱟᱛᱟᱣ ᱡᱟᱹᱨᱩᱲ ᱛᱟᱦᱮᱸ ᱠᱟᱱ ᱛᱟᱠᱚᱣᱟ, 20 ᱴᱟᱠᱟᱭ ᱦᱟᱛᱟᱣᱮᱫ ᱛᱟᱠᱚ ᱛᱟᱦᱮᱸᱜᱼᱟ᱾ ᱚᱱᱟ ᱛᱤᱱᱟᱹᱜ ᱡᱟᱹᱨᱩᱲ ᱛᱟᱦᱮᱸ ᱠᱟᱱᱟ, ᱚᱱᱟ ᱠᱷᱚᱱ ᱟᱭᱢᱟ ᱫᱚᱵᱚᱲᱮ ᱦᱟᱛᱟᱣᱮᱫ ᱛᱟᱠᱚ ᱛᱟᱦᱮᱸᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱴᱷᱮᱱᱮ ᱦᱮᱡ ᱮᱱ ᱠᱷᱟᱱ, ᱯᱨᱚᱵᱷᱩ ᱡᱤᱥᱩ ᱢᱟᱹᱥᱤ ᱵᱟᱰᱟᱭ ᱠᱮᱫᱮ ᱠᱷᱟᱱ, ᱩᱱᱤᱭᱟᱜ ᱡᱤᱭᱚᱱ ᱨᱮ ᱚᱱᱟ ᱠᱚ ᱫᱚ ᱟᱹᱣᱲᱤᱭᱟᱜ, ᱢᱮᱛᱟᱜ ᱢᱮ, ᱩᱱᱟᱹᱜ ᱢᱚᱦᱚᱛᱛᱚ ᱫᱚ ᱵᱟᱭ ᱢᱮᱛᱟᱣᱟᱜ ᱠᱟᱱᱟ᱾ ᱟᱨ ᱢᱤᱫᱴᱮᱱ ᱩᱱᱤᱨᱮ ᱫᱷᱤᱨ ᱯᱷᱩᱨᱩᱜ, ᱢᱤᱫᱴᱮᱱ ᱛᱤᱨᱯᱤᱛᱚᱜ, ᱚᱱᱟ ᱟᱵᱚ ᱵᱚᱱ ᱧᱮᱞ ᱠᱮᱫᱟ᱾ ᱟᱨ ᱛᱤᱱᱨᱮ ᱥᱟᱠᱷᱟᱭ ᱱᱚᱣᱟᱭ ᱢᱮᱱ ᱠᱮᱫ ᱠᱷᱟᱱ, ᱯᱨᱚᱵᱷᱩ ᱫᱚᱭ ᱢᱮᱱ ᱠᱮᱫᱟ, "ᱱᱚᱣᱟ ᱚᱲᱟᱜ ᱨᱮ ᱵᱟᱧᱪᱟᱣ ᱜᱮ ᱦᱮᱡ ᱠᱟᱱᱟ᱾" ᱮᱱᱛᱮ ᱱᱩᱭ ᱦᱚᱸ ᱢᱤᱫᱴᱮᱱ ᱟᱵᱨᱟᱦᱟᱢ ᱨᱮᱱ ᱦᱚᱯᱚᱱ ᱠᱟᱱᱟᱭ, ᱟᱨ ᱢᱟᱱᱣᱟ ᱦᱚᱯᱚᱱ ᱫᱚ ᱟᱫ ᱟᱠᱟᱱ ᱠᱚ ᱥᱮᱸᱫᱽᱨᱟ ᱟᱨ ᱩᱱᱠᱩ ᱵᱟᱵᱟᱧᱪᱟᱣ ᱜᱮ ᱦᱮᱡ ᱠᱟᱱᱟ᱾ ᱫᱩᱲᱤ ᱠᱚ, ᱡᱩᱫᱤ ᱥᱟᱠᱷᱟᱭ ᱵᱟᱭ ᱦᱮᱡ ᱞᱮᱱᱠᱷᱟᱱ ᱯᱨᱚᱵᱷᱩ ᱴᱷᱮᱱ, ᱚᱠᱟ ᱛᱤᱨᱯᱤᱛ ᱩᱱᱤ ᱨᱮᱭ ᱟᱴᱠᱟᱨ ᱠᱮᱫ, ᱚᱠᱟ ᱫᱷᱤᱨ ᱯᱷᱩᱨᱩᱜ ᱩᱱᱤ ᱟᱴᱠᱟᱨ ᱠᱮᱫ, ᱚᱱᱟ ᱫᱚ ᱵᱟᱭ ᱟᱴᱠᱟᱨ ᱫᱟᱲᱮ ᱠᱮᱭᱟ᱾ ᱫᱩᱲᱤ ᱠᱚ, ᱛᱮᱦᱮᱧ ᱦᱚᱸ ᱯᱨᱚᱵᱷᱩ ᱫᱚ ᱟᱡ ᱴᱷᱮᱱᱮ ᱦᱚᱦᱚ ᱠᱟᱱᱟ, ᱡᱤᱥᱩ ᱫᱚ ᱟᱡ ᱴᱷᱮᱱ ᱦᱚᱲ ᱠᱚᱭ ᱦᱚᱦᱚ ᱟᱠᱚ ᱠᱟᱱᱟ᱾ ᱟᱨ ᱡᱩᱫᱤ ᱢᱟᱛᱷᱟᱭᱟᱜ ᱵᱷᱟᱜᱮ ᱥᱚᱢᱵᱟᱫ ᱚᱱᱟ ᱨᱮ 11ᱟᱜ ᱦᱟᱹᱴᱤᱧ 28 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, "ᱟᱯᱮ ᱚᱠᱚᱭ ᱫᱚ ᱞᱟᱸᱜᱟ ᱟᱨ ᱵᱚᱡᱷᱟ ᱛᱮ ᱯᱮ ᱛᱮᱱ ᱟᱠᱟᱱ, ᱫᱮᱞᱟ ᱤᱧ ᱴᱷᱮᱱ ᱦᱤᱡᱩᱜ ᱯᱮ, ᱤᱧ ᱜᱤᱧ ᱡᱤᱨᱟᱹᱣ ᱚᱪᱚ ᱯᱮᱭᱟ᱾" ᱡᱟᱦᱟᱸᱭ ᱜᱮ ᱯᱨᱚᱵᱷᱩᱣᱟᱜ ᱟᱲᱟᱝ ᱠᱚ ᱟᱸᱡᱚᱢᱮᱫ ᱠᱟᱱ ᱛᱮᱦᱮᱧ, ᱩᱱᱠᱩ ᱫᱚ ᱟᱨ ᱡᱩᱫᱤ ᱯᱨᱚᱵᱷᱩ ᱴᱷᱮᱱ ᱠᱚ ᱦᱤᱡᱩᱜ ᱠᱟᱱ ᱠᱷᱟᱱ, ᱩᱱᱠᱩ ᱫᱚ ᱥᱟᱹᱨᱤ ᱜᱮ ᱢᱚᱱᱮ ᱡᱤᱣᱤ ᱨᱮ ᱩᱱᱠᱩ ᱫᱚ ᱛᱤᱨᱯᱤᱛ ᱠᱚ ᱟᱴᱠᱟᱨᱟ, ᱢᱚᱱᱮ ᱨᱮ ᱡᱤᱨᱟᱹᱣ ᱠᱚ ᱧᱟᱢᱟ᱾ ᱟᱫᱚ ᱚᱱᱟ ᱛᱮᱜᱮ ᱡᱩᱫᱤ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱢᱤᱫᱴᱮᱱ ᱦᱚᱲ ᱥᱟᱱᱟᱭᱮᱫᱮ ᱠᱟᱱ ᱠᱷᱟᱱ, ᱩᱱᱤ ᱫᱚ ᱯᱨᱚᱵᱷᱩ ᱴᱷᱮᱱ ᱦᱤᱡᱩᱜ ᱡᱟᱹᱨᱩᱲ ᱜᱮᱭᱟ᱾ ᱫᱚᱥᱟᱨᱟᱜ, ᱱᱚᱣᱟ ᱡᱤᱭᱚᱱ ᱨᱮᱭᱟᱜ ᱯᱤᱴᱷᱟᱹ ᱛᱮ, ᱥᱚᱨᱤ, ᱛᱤᱨᱯᱤᱛᱚᱜ ᱞᱟᱹᱜᱤᱫ ᱫᱚ ᱚᱱᱟ 35 ᱠᱟᱹᱞᱤ ᱜᱮᱵᱚᱱ ᱯᱟᱲᱦᱟᱣ ᱞᱮᱠᱷᱟᱱ, ᱚᱸᱰᱮ ᱢᱮᱱᱫᱟ, ᱡᱤᱥᱩᱭ ᱢᱮᱛᱟᱫ ᱠᱚᱣᱟ, "ᱤᱧ ᱜᱮ ᱚᱱᱟ ᱡᱤᱭᱚᱱ ᱨᱮᱭᱟᱜ ᱯᱤᱴᱷᱟᱹ ᱫᱚ, ᱚᱠᱚᱭ ᱤᱧ ᱴᱷᱮᱱᱮ ᱦᱤᱡᱩᱜ, ᱩᱱᱤ ᱫᱚ ᱛᱤᱥ ᱦᱚᱸ ᱵᱟᱝ ᱨᱮᱸᱜᱮᱡᱮᱭᱟ, ᱟᱨ ᱚᱠᱚᱭ ᱤᱧ ᱨᱮᱭ ᱯᱟᱹᱛᱭᱟᱹᱜ ᱠᱟᱱ, ᱩᱱᱤ ᱫᱚ ᱛᱤᱥ ᱜᱮ ᱵᱟᱝ ᱛᱮᱛᱟᱝᱮᱭᱟ᱾" ᱫᱚᱥᱟᱨᱟᱜ ᱫᱚ ᱠᱟᱱᱟ, ᱚᱱᱟᱛᱮ ᱛᱤᱨᱯᱤᱛᱚᱜ ᱞᱟᱹᱜᱤᱫ, ᱡᱤᱭᱚᱱ ᱨᱮᱭᱟᱜ ᱯᱤᱴᱷᱟᱹ ᱛᱮ, ᱡᱤᱭᱚᱱ ᱫᱟᱜ ᱛᱮ ᱛᱤᱨᱯᱤᱛᱚᱜ ᱞᱟᱹᱜᱤᱫ ᱟᱵᱚ ᱫᱚ ᱡᱤᱥᱩ ᱢᱟᱹᱥᱤ ᱨᱮ ᱯᱟᱹᱛᱭᱟᱹᱜ ᱡᱟᱹᱨᱩᱲ ᱠᱟᱱᱟ᱾ ᱢᱤᱫᱴᱮᱱ ᱦᱚᱲ ᱫᱚ ᱡᱤᱥᱩ ᱢᱟᱹᱥᱤ ᱨᱮ ᱵᱤᱥᱣᱟᱹᱥᱚᱜ ᱡᱟᱹᱨᱩᱲ ᱜᱮᱛᱟᱭᱟ᱾ ᱟᱭᱢᱟ ᱦᱚᱲ ᱡᱤᱥᱩ ᱴᱷᱮᱱ ᱠᱚ ᱦᱤᱡᱩᱜᱼᱟ, ᱢᱮᱱᱠᱷᱟᱱ ᱵᱟᱠᱚ ᱯᱟᱹᱛᱭᱟᱹᱜᱼᱟ᱾ ᱟᱨ ᱚᱱᱟ ᱤᱭᱟᱹ ᱛᱮᱜᱮ ᱥᱟᱹᱨᱤ ᱛᱤᱨᱯᱤᱛ ᱛᱮᱫ ᱫᱚ ᱩᱱᱠᱩ ᱟᱠᱚᱣᱟᱜ ᱡᱤᱭᱚᱱ ᱨᱮ ᱵᱟᱠᱚ ᱟᱴᱠᱟᱨᱟ᱾ ᱢᱮᱱᱠᱷᱟᱱ ᱡᱟᱦᱟᱸᱭ ᱜᱮ ᱯᱨᱚᱵᱷᱩ ᱴᱷᱮᱱᱮ ᱦᱤᱡᱩᱜ ᱟᱨ ᱩᱱᱤ ᱨᱮ ᱯᱟᱹᱛᱭᱟᱹᱜ, ᱥᱚᱥᱛᱚᱨ ᱞᱮᱠᱟᱛᱮ ᱩᱱᱤ ᱫᱚᱭ ᱛᱤᱨᱯᱤᱛᱚᱜᱼᱟ, ᱩᱱᱤ ᱫᱚ ᱚᱱᱟ ᱡᱤᱭᱚᱱ ᱨᱮᱭᱟᱜ ᱯᱤᱴᱷᱟᱹᱭ ᱧᱟᱢᱮᱫ ᱠᱟᱱᱟ᱾ ᱟᱫᱚ ᱛᱤᱨᱮ ᱯᱟᱹᱛᱭᱟᱹᱜ ᱥᱮ ᱵᱤᱥᱣᱟᱹᱥᱚᱜ ᱵᱟᱵᱚᱫ ᱛᱮᱵᱚᱱ ᱜᱟᱞᱢᱟᱨᱟᱜ ᱠᱟᱱᱟ, ᱱᱚᱣᱟ ᱫᱚ ᱮᱠᱮᱱ ᱪᱮᱛᱟᱱ ᱨᱚᱲ ᱛᱮᱭᱟᱜ ᱵᱤᱥᱣᱟᱹᱥ ᱫᱚ ᱵᱟᱝ ᱠᱟᱱᱟ᱾ ᱪᱮᱫᱟᱜ ᱡᱮ ᱟᱭᱢᱟ ᱦᱚᱲ ᱠᱚ ᱢᱮᱱᱟ, ᱡᱟᱦᱟᱸᱭ ᱫᱚ ᱡᱤᱥᱩ ᱢᱟᱹᱥᱤ ᱵᱟᱠᱚ ᱵᱟᱰᱟᱭ ᱠᱟᱫᱮ, ᱥᱮᱵᱚᱱ ᱢᱮᱱ ᱠᱮᱭᱟ ᱚᱵᱤᱥᱣᱟᱥᱤ, ᱩᱱᱠᱩ ᱦᱚᱸᱠᱚ ᱢᱮᱱᱟ, "ᱦᱮᱸ, ᱤᱧ ᱦᱚᱸ ᱡᱤᱥᱩ ᱨᱮᱧ ᱯᱟᱹᱛᱭᱟᱹᱜ ᱠᱟᱱᱟ" ᱢᱮᱱᱛᱮ᱾ ᱱᱩᱱᱟᱹᱜ ᱦᱟᱹᱵᱤᱡ ᱡᱟᱠᱚᱵᱟᱜ ᱪᱤᱴᱷᱤ ᱫᱚ ᱢᱮᱱᱫᱟ, ᱵᱷᱩᱛ ᱠᱚᱦᱚᱸ ᱠᱚ ᱯᱟᱹᱛᱭᱟᱹᱜᱼᱟ᱾ ᱡᱩᱫᱤ ᱡᱟᱠᱚᱵᱟᱜ ᱪᱤᱴᱷᱤ ᱚᱱᱟᱨᱮ 2 ᱦᱟᱹᱴᱤᱧ ᱨᱮᱭᱟᱜ 19 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, "ᱟᱢ ᱫᱚᱢ ᱯᱟᱹᱛᱭᱟᱹᱜ ᱠᱟᱱᱟ ᱤᱥᱥᱚᱨ ᱫᱚ ᱢᱤᱫ ᱜᱚᱴᱮᱱ ᱜᱮᱭᱟ ᱢᱮᱱᱛᱮ᱾ ᱵᱷᱟᱜᱮᱭᱮᱫ ᱜᱮᱭᱟᱢ, ᱵᱷᱩᱛ ᱠᱚ ᱦᱚᱸ ᱪᱚᱝ ᱠᱚ ᱯᱟᱹᱛᱭᱟᱹᱜ ᱠᱟᱱ ᱟᱨ ᱠᱚ ᱫᱷᱟᱠ ᱫᱷᱟᱠᱟᱜ ᱠᱟᱱ᱾" ᱢᱮᱱ ᱨᱮᱭᱟᱜ ᱢᱚᱛᱞᱚᱵ ᱫᱚ, ᱡᱩᱫᱤ ᱟᱢ ᱫᱚ ᱢᱮᱱᱮᱫ ᱠᱟᱱᱟ, "ᱤᱧ ᱯᱟᱹᱛᱭᱟᱹᱜ ᱠᱟᱱᱟ", ᱴᱷᱤᱠ ᱜᱮ ᱢᱮᱱᱮᱫ ᱠᱟᱱᱟ, ᱢᱮᱱᱠᱷᱟᱱ ᱚᱱᱠᱟ ᱫᱚ ᱵᱷᱩᱛ ᱠᱚᱦᱚᱸ ᱠᱚ ᱯᱟᱹᱛᱭᱟᱹᱜ ᱠᱟᱱᱟ᱾ ᱱᱚᱰᱮ ᱚᱠᱟᱴᱟᱜ ᱯᱟᱹᱛᱭᱟᱹᱣ ᱵᱟᱵᱚᱫ ᱥᱮ ᱵᱤᱥᱣᱟᱹᱥ ᱵᱟᱵᱚᱫ ᱵᱚᱱ ᱜᱟᱞᱢᱟᱨᱟᱣ ᱠᱟᱱ, ᱚᱱᱟ ᱫᱚ ᱠᱟᱱᱟ ᱯᱩᱨᱟᱹᱯᱩᱨᱤ ᱩᱱᱤᱨᱮ ᱟᱥᱨᱟᱭᱚᱜ, ᱯᱩᱨᱟᱹᱯᱩᱨᱤ ᱩᱱᱤᱨᱮ ᱵᱷᱚᱨᱥᱟᱜ᱾ ᱱᱚᱣᱟ ᱢᱮᱱ ᱡᱮ ᱯᱨᱚᱵᱷᱩ ᱜᱮ ᱤᱧᱟᱹᱜ ᱡᱚᱛᱚᱣᱟᱜ ᱫᱚᱭ ᱯᱩᱨᱟᱹᱣ ᱫᱟᱲᱮᱭᱟᱛᱤᱧᱟ᱾ ᱡᱤᱥᱩ ᱢᱟᱹᱥᱤ ᱫᱚᱭ ᱡᱤᱭᱚᱱ ᱯᱤᱴᱷᱟᱹ ᱠᱟᱱᱟ ᱟᱨ ᱡᱤᱭᱚᱱ ᱫᱟᱜ ᱠᱟᱱᱟᱭ᱾ ᱦᱮᱸ, ᱟᱨ ᱛᱤᱱᱨᱮ ᱟᱵᱚ ᱫᱚ ᱱᱚᱣᱟ ᱡᱤᱭᱚᱱ ᱯᱤᱴᱷᱟᱹ ᱵᱚᱱ ᱡᱚᱢᱮᱫ ᱠᱟᱱᱟ ᱟᱨ ᱡᱤᱭᱚᱱ ᱫᱟᱜ ᱵᱚᱱ ᱧᱩᱭᱮᱫ ᱠᱟᱱᱟ, ᱚᱱᱟ ᱨᱮᱭᱟᱜ ᱢᱚᱛᱞᱚᱵ ᱫᱚ ᱠᱟᱱᱟ ᱩᱱᱤ ᱨᱮ ᱵᱤᱥᱣᱟᱹᱥᱚᱜ᱾ ᱟᱵᱚ ᱫᱚ ᱩᱱᱤ ᱨᱮᱵᱚᱱ ᱵᱤᱥᱣᱟᱹᱥᱚᱜ ᱠᱟᱱᱟ, ᱩᱱᱤ ᱨᱮᱵᱚᱱ ᱯᱟᱹᱛᱭᱟᱹᱜ ᱠᱟᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ, ᱟᱵᱚ ᱫᱚ ᱚᱱᱛᱚᱨ ᱨᱮ ᱡᱤᱥᱩ ᱵᱚᱱ ᱟᱛᱟᱝ ᱤᱫᱤ ᱠᱟᱱᱟ᱾ ᱡᱮᱞᱮᱠᱟ ᱟᱵᱚ ᱫᱚ ᱡᱚᱢᱟᱜ ᱠᱚ ᱟᱨ ᱧᱩᱭᱟᱜ ᱠᱚ ᱟᱵᱚᱣᱟᱜ ᱞᱟᱡ ᱨᱮᱵᱚᱱ ᱟᱛᱟᱝ ᱮᱫ ᱠᱟᱱᱟ, ᱚᱱᱠᱟ ᱜᱮ ᱟᱵᱚ ᱫᱚ ᱵᱤᱥᱣᱟᱹᱥ ᱦᱚᱛᱮ ᱛᱮ ᱯᱨᱚᱵᱷᱩ ᱟᱵᱚᱣᱟᱜ ᱚᱱᱛᱚᱨ ᱨᱮᱵᱚᱱ ᱟᱛᱟᱝ ᱤᱫᱤ ᱠᱟᱱᱟ᱾ ᱟᱭᱢᱟ ᱦᱚᱲ ᱫᱚ ᱵᱟᱠᱚ ᱵᱤᱥᱣᱟᱹᱥᱚᱜ ᱠᱟᱱᱟ ᱯᱨᱚᱵᱷᱩ ᱴᱷᱮᱱ, ᱦᱤᱡᱩᱜ ᱠᱟᱱᱟ ᱠᱚ, ᱵᱟᱠᱚ ᱵᱤᱥᱣᱟᱹᱥᱚᱜ ᱠᱟᱱᱟ, ᱵᱟᱠᱚ ᱯᱟᱹᱛᱭᱟᱹᱜ ᱠᱟᱱᱟ, ᱟᱨ ᱚᱱᱟ ᱤᱭᱟᱹ ᱛᱮᱜᱮ ᱵᱟᱠᱚ ᱛᱤᱨᱯᱤᱛᱚᱜ ᱠᱟᱱᱟ᱾ ᱟᱭᱢᱟ ᱦᱚᱲ ᱫᱚ ᱜᱤᱨᱡᱟᱹ ᱠᱚ ᱦᱤᱡᱩᱜᱼᱟ ᱮᱠᱮᱱ ᱟᱴᱠᱟᱨᱤ ᱞᱟᱹᱜᱤᱫ, ᱡᱤᱥᱩ ᱴᱷᱮᱱ ᱠᱚ ᱦᱤᱡᱩᱜᱼᱟ ᱟᱴᱠᱟᱨᱤ ᱞᱟᱹᱜᱤᱫ᱾ ᱪᱮᱫᱟᱜ ᱡᱮ ᱩᱱᱠᱩ ᱫᱚ ᱜᱚᱴᱟ ᱫᱷᱟᱹᱨᱛᱤ ᱠᱚ ᱫᱟᱬᱟ ᱛᱷᱟᱠᱟᱣ ᱠᱚᱜᱼᱟ᱾ ᱟᱫᱚ ᱠᱚ ᱢᱮᱱᱟ, "ᱟᱪᱪᱷᱟ, ᱫᱮᱞᱟ ᱜᱤᱨᱡᱟᱹ ᱵᱚᱱ ᱪᱟᱞᱟᱣ ᱜᱮᱞᱟ ᱞᱮᱱ ᱜᱮ, ᱡᱤᱥᱩ ᱴᱷᱮᱱ ᱵᱚᱱ ᱪᱟᱞᱟᱣ ᱜᱮᱞᱟ ᱞᱮᱱ ᱜᱮ, ᱚᱸᱰᱮ ᱯᱟᱥᱮᱡ ᱡᱟᱦᱟᱱᱟᱜ ᱦᱩᱭᱩᱜ ᱠᱷᱟᱱ᱾" ᱟᱫᱚ ᱚᱱᱟ ᱤᱭᱟᱹ ᱛᱮᱜᱮ ᱩᱱᱠᱩ ᱦᱚᱲ ᱫᱚ ᱚᱱᱟ ᱛᱤᱨᱯᱤᱛ ᱛᱮ ᱫᱚ ᱵᱟᱠᱚ ᱟᱴᱠᱟᱨᱟ᱾ ᱪᱮᱫᱟᱜ ᱡᱮ ᱮᱠᱮᱱ ᱵᱤᱰᱟᱹᱣ ᱞᱟᱹᱜᱤᱫ ᱠᱚ ᱦᱤᱡᱩᱜᱼᱟ ᱯᱨᱚᱵᱷᱩ ᱴᱷᱮᱱ᱾ ᱡᱟᱹᱨᱩᱲ ᱫᱚ ᱠᱟᱱᱟ ᱡᱮ ᱢᱤᱫᱴᱮᱱ ᱦᱚᱲ ᱡᱩᱫᱤ ᱛᱤᱨᱯᱤᱛᱚᱜ ᱥᱟᱱᱟᱭᱮᱫᱮ ᱠᱟᱱᱟ ᱡᱤᱭᱚᱱ ᱨᱮᱭᱟᱜ ᱯᱤᱴᱷᱟᱹ ᱛᱮ, ᱡᱤᱭᱚᱱ ᱫᱟᱜ ᱛᱮ, ᱮᱸᱰᱮᱠᱷᱟᱱ ᱩᱱᱤ ᱫᱚ ᱯᱟᱹᱛᱭᱟᱹᱣ ᱡᱟᱹᱨᱩᱲ ᱜᱮᱭᱟ᱾ ᱟᱵᱚ ᱫᱚ ᱟᱭᱢᱟ ᱠᱟᱹᱞᱤ ᱨᱮ ᱚᱱᱟ ᱵᱤᱥᱣᱟᱹᱥ ᱵᱟᱵᱚᱫ ᱛᱮ, ᱯᱟᱹᱛᱭᱟᱹᱣ ᱵᱟᱵᱚᱫ ᱛᱮᱵᱚᱱ ᱯᱟᱲᱦᱟᱣᱮᱫ ᱠᱟᱱᱟ᱾ 40 ᱠᱟᱹᱞᱤ ᱢᱮᱱᱮᱫ ᱠᱟᱱᱟ, ᱤᱧ ᱨᱮᱱ ᱵᱟᱵᱟᱣᱟᱜ ᱥᱟᱱᱟ ᱫᱚ ᱱᱚᱜᱼᱚᱭ, ᱡᱮᱢᱚᱱ ᱦᱚᱯᱚᱱ ᱠᱚ ᱵᱮᱸᱜᱮᱫ ᱟᱭ ᱟᱨ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱫᱚ ᱡᱟᱭ ᱡᱩᱜᱽ ᱡᱤᱭᱚᱱ ᱛᱟᱦᱮᱱ ᱛᱟᱠᱚ᱾ ᱤᱧ ᱜᱮ ᱩᱱᱠᱩ ᱫᱚ ᱢᱩᱪᱟᱹᱫ ᱫᱤᱱ ᱨᱮᱧ ᱡᱤᱣᱮᱫ ᱵᱮᱨᱮᱫ ᱠᱚᱣᱟ᱾ ᱛᱚᱵᱮ ᱵᱟᱵᱟᱣᱟᱜ ᱥᱟᱱᱟ ᱦᱚᱸ ᱱᱚᱣᱟ ᱠᱟᱱ ᱜᱮᱭᱟ, ᱡᱮᱢᱚᱱ ᱯᱨᱚᱵᱷᱩ ᱨᱮ ᱡᱚᱛᱚ ᱦᱚᱲ ᱠᱚ ᱯᱟᱹᱛᱭᱟᱹᱣ ᱟᱨ ᱡᱟᱭ ᱡᱩᱜᱽ ᱡᱤᱭᱚᱱ ᱠᱚ ᱧᱟᱢ᱾ 47 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟᱭ, ᱥᱟᱹᱨᱤᱜᱤᱧ ᱢᱮᱛᱟᱯᱮ ᱠᱟᱱᱟ, ᱡᱟᱦᱟᱸᱭ ᱜᱮ ᱤᱧ ᱨᱮ ᱯᱟᱹᱛᱭᱟᱹᱣ, ᱩᱱᱤ ᱫᱚ ᱩᱱ ᱨᱮᱜᱮ ᱡᱟᱭ ᱡᱩᱜᱽ ᱡᱤᱭᱚᱱᱮ ᱧᱟᱢᱟ᱾ ᱡᱩᱫᱤ ᱯᱟᱹᱛᱭᱟᱹᱣ ᱞᱮᱱᱠᱷᱟᱱ ᱩᱱ ᱨᱮᱜᱮ ᱡᱟᱭ ᱡᱩᱜᱽ ᱡᱤᱭᱚᱱᱮ ᱧᱟᱢᱟ, ᱚᱱᱠᱟ ᱵᱟᱭᱵᱮᱞᱮ ᱢᱮᱱᱮᱫ ᱠᱟᱱᱟ᱾ ᱮᱱᱛᱮ ᱯᱨᱚᱵᱷᱩ ᱦᱚᱸᱭ ᱵᱟᱰᱟᱭ ᱠᱟᱱ ᱛᱟᱦᱮᱸ ᱜᱮᱭᱟ ᱡᱮ ᱟᱭᱢᱟ ᱦᱚᱲ ᱫᱚ ᱵᱟᱠᱚ ᱵᱤᱥᱣᱟᱹᱥᱚᱜ ᱠᱟᱱᱟ, ᱯᱟᱹᱛᱭᱟᱹᱣᱟᱭ ᱠᱟᱱᱟ ᱢᱮᱱᱛᱮ᱾ ᱟᱵᱚ ᱫᱚ 64 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱢᱮᱱᱠᱷᱟᱱ ᱟᱯᱮ ᱢᱩᱫᱽᱨᱮ ᱱᱚᱝᱠᱟᱱ ᱠᱚ ᱢᱮᱱᱟᱜ ᱠᱚᱣᱟ, ᱚᱠᱚᱭ ᱫᱚ ᱤᱧ ᱨᱮ ᱵᱟᱠᱚ ᱯᱟᱹᱛᱭᱟᱹᱜ ᱠᱟᱱ᱾ ᱯᱨᱚᱵᱷᱩ ᱫᱚᱭ ᱵᱟᱰᱟᱭ ᱠᱟᱱ ᱛᱟᱦᱮᱸ ᱜᱮᱭᱟ, ᱰᱷᱮᱨ ᱦᱚᱲ ᱵᱟᱠᱚ ᱯᱟᱹᱛᱭᱟᱹᱜ ᱠᱟᱱᱟ᱾ ᱫᱩᱲᱮ ᱠᱚ, ᱡᱩᱫᱤ ᱟᱢᱮᱢ ᱯᱟᱹᱛᱭᱟᱹᱜᱼᱟ, ᱡᱩᱫᱤ ᱯᱨᱚᱵᱷᱩ ᱨᱮ ᱟᱢᱮᱢ ᱵᱤᱥᱣᱟᱹᱥᱚᱜᱼᱟ, ᱮᱸᱰᱮᱠᱷᱟᱱ ᱦᱟᱦᱟᱲᱟ ᱠᱟᱹᱢᱤ ᱫᱚᱢ ᱧᱮᱞ ᱜᱮᱭᱟ᱾ ᱦᱮᱸ, ᱡᱟᱦᱟᱸᱭ ᱜᱮᱠᱚ ᱵᱤᱥᱣᱟᱹᱥ ᱮᱱᱟ, ᱩᱱᱠᱩᱣᱟᱜ ᱵᱤᱥᱣᱟᱹᱥ ᱞᱮᱠᱟᱛᱮ ᱯᱨᱚᱵᱷᱩ ᱫᱚ ᱩᱱᱠᱩᱣᱟᱜ ᱡᱤᱭᱚᱱ ᱨᱮ ᱦᱟᱦᱟᱲᱟᱭ ᱠᱟᱹᱢᱤ ᱠᱮᱫᱟ᱾ ᱢᱤᱫᱴᱮᱱ ᱯᱚᱨᱫᱷᱚᱞ ᱨᱳᱜᱽ ᱢᱟᱭ ᱡᱤᱣᱮ ᱛᱟᱦᱮᱸ ᱠᱟᱱᱟ, ᱟᱨ ᱩᱱᱤ ᱫᱚ ᱟᱭᱟᱜ ᱢᱚᱱᱮ ᱨᱮ ᱦᱩᱫᱤᱥᱮᱫ ᱠᱟᱱ ᱛᱟᱦᱮᱸᱜᱼᱟ, ᱤᱧ ᱫᱚ ᱯᱨᱚᱵᱷᱩᱣᱟᱜ ᱟᱧᱪᱟᱨᱤᱧ ᱡᱚᱴᱮᱫ ᱞᱮᱛᱟᱭ ᱠᱷᱟᱱ ᱜᱤᱧ ᱵᱩᱜᱤᱜᱼᱟ᱾ ᱡᱩᱫᱤ ᱢᱟᱛᱷᱟᱭ ᱵᱷᱟᱜᱮ ᱥᱚᱢᱵᱟᱫ 9 ᱦᱟᱹᱴᱤᱧ 22 ᱠᱟᱹᱞᱤ ᱵᱚᱱ ᱯᱟᱲᱦᱟᱣ ᱞᱮᱠᱷᱟᱱ ᱫᱟ, ᱡᱤᱥᱩ ᱫᱚ ᱟᱹᱪᱩᱨᱮᱱ ᱛᱮ ᱩᱱᱤ ᱧᱮᱞ ᱧᱟᱢ ᱠᱮᱫᱮ ᱛᱮᱭᱮ ᱢᱮᱛᱟᱫᱮᱭᱟ, ᱮ ᱢᱟᱹᱭ, ᱫᱤᱞ ᱡᱚᱝ ᱢᱮ, ᱟᱢᱟᱜ ᱯᱟᱹᱛᱭᱟᱹᱣ ᱜᱮᱭᱮ ᱵᱩᱜᱤ ᱟᱠᱟᱫ ᱢᱮᱭᱟ᱾ ᱟᱨ ᱤᱱᱟᱹ ᱜᱷᱩᱲᱤ ᱠᱷᱚᱱ ᱜᱮ ᱢᱟᱹᱭ ᱡᱤᱣ ᱫᱚᱭ ᱵᱩᱜᱤ ᱩᱛᱟᱹᱨ ᱮᱱᱟ᱾ ᱢᱟᱹᱭ ᱡᱤᱣ ᱨᱮ ᱫᱚ ᱯᱟᱹᱛᱭᱟᱹᱣ ᱥᱟᱞᱟᱜ ᱯᱨᱚᱵᱷᱩ ᱴᱷᱮᱱᱮ ᱦᱮᱡ ᱞᱮᱱ ᱤᱭᱟᱹᱛᱮ, ᱩᱱᱤ ᱫᱚ ᱩᱱᱤᱭᱟᱜ ᱢᱚᱱᱮ ᱨᱮᱭᱟᱜ ᱚᱠᱟᱴᱟᱜ ᱨᱮᱸᱜᱮᱡ ᱛᱟᱦᱮᱸ ᱠᱟᱱ ᱛᱟᱭ, ᱥᱟᱱᱟ ᱡᱚᱝ ᱛᱟᱦᱮᱸ ᱠᱟᱱ ᱛᱟᱭ, ᱚᱱᱟᱛᱮ ᱛᱤᱨᱯᱤᱛ ᱮᱱᱟ᱾ ᱢᱮᱛᱟᱜ ᱢᱮ, ᱩᱱᱤ ᱫᱚᱭ ᱵᱩᱜᱤᱭᱮᱱᱟ᱾ ᱫᱩᱲᱤ ᱠᱚ, ᱯᱨᱚᱵᱷᱩ ᱫᱚ ᱢᱤᱫ ᱫᱤᱱ ᱢᱟᱨᱛᱷᱟ ᱦᱚᱸ ᱚᱱᱟ ᱤᱭᱟᱹ ᱛᱮᱜᱮ ᱱᱚᱝᱠᱟᱭ ᱢᱮᱛᱟᱣᱫᱮ ᱛᱟᱦᱮᱸᱜᱼᱟ, ᱡᱩᱫᱤ ᱟᱢᱮᱢ ᱯᱟᱹᱛᱭᱟᱹᱜ ᱠᱷᱟᱱ, ᱦᱮᱸ, ᱡᱩᱫᱤ ᱟᱵᱚ ᱫᱚ ᱡᱚᱱᱟ ᱵᱷᱟᱜᱮ ᱥᱚᱢᱵᱟᱫ 11 ᱦᱟᱹᱴᱤᱧ 40 ᱠᱟᱹᱞᱤ ᱵᱚᱱ ᱯᱟᱲᱦᱟᱣ ᱞᱮᱠᱷᱟᱱ, ᱡᱤᱥᱩ ᱫᱚ ᱢᱟᱨᱛᱷᱟᱭ ᱢᱮᱛᱟᱫᱮᱭᱟ, ᱟᱢ ᱫᱚ ᱪᱮᱫ ᱵᱟᱹᱧ ᱢᱮᱛᱟᱫ ᱢᱮᱭᱟ? ᱯᱟᱹᱛᱭᱟᱹᱣ ᱞᱮᱱ ᱠᱷᱟᱱᱮᱢ ᱤᱥᱚᱨᱟᱜ ᱴᱷᱚᱱᱚᱠᱮᱢ ᱧᱮᱞᱟ᱾ ᱡᱩᱫᱤ ᱟᱵᱚ ᱯᱨᱚᱵᱷᱩ ᱨᱮᱵᱚᱱ ᱯᱟᱹᱛᱭᱟᱹᱜᱼᱟ, ᱢᱮᱛᱟᱜ ᱢᱮ ᱯᱩᱨᱟᱹᱯᱩᱨᱤ ᱵᱚᱱ ᱵᱷᱚᱨᱥᱟᱜᱼᱟ, ᱩᱱᱤ ᱨᱮᱵᱚᱱ ᱟᱥᱨᱟᱭᱚᱜᱼᱟ, ᱟᱵᱚ ᱫᱚ ᱤᱥᱚᱨᱟᱜ ᱠᱟᱹᱢᱤ ᱥᱟᱱᱟᱢ ᱪᱷᱮᱛᱨᱚ ᱨᱮ, ᱥᱟᱱᱟᱢ ᱚᱠᱛᱮ ᱨᱮ ᱩᱱᱤᱭᱟᱜ ᱦᱟᱦᱟᱲᱟ ᱠᱟᱹᱢᱤ ᱠᱚᱵᱚᱱ ᱧᱮᱞ ᱫᱟᱲᱮᱭᱟᱜᱼᱟ᱾ ᱪᱟᱦᱮ ᱫᱚ ᱫᱷᱟᱹᱨᱛᱤ ᱥᱮᱭᱟᱜ ᱡᱟᱹᱨᱩᱲᱚᱜ ᱞᱟᱹᱜᱤᱫᱚᱜ ᱠᱟᱱ, ᱪᱟᱦᱮ ᱫᱚ ᱡᱤᱣᱤ ᱥᱮᱭᱟᱜ ᱡᱟᱹᱨᱩᱲᱚᱜ ᱞᱟᱹᱜᱤᱫᱚᱜ ᱠᱟᱱ, ᱪᱟᱦᱮ ᱫᱚ ᱦᱚᱲᱢᱚ ᱥᱮᱭᱟᱜ ᱡᱟᱹᱨᱩᱲᱚᱜ ᱞᱟᱹᱜᱤᱫᱚᱜ ᱠᱟᱱ, ᱥᱟᱱᱟᱢ ᱚᱠᱛᱮ ᱨᱮ ᱟᱵᱚ ᱫᱚ ᱩᱱᱤᱭᱟᱜ ᱦᱟᱦᱟᱲᱟ ᱠᱟᱹᱢᱤ ᱵᱚᱱ ᱧᱮᱞ ᱫᱟᱲᱮᱭᱟᱜᱼᱟ᱾ ᱡᱩᱫᱤ 69 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱯᱟᱛᱨᱟᱥ ᱮ ᱢᱮᱱᱮᱫ ᱠᱟᱱᱟ, "ᱟᱞᱮ ᱞᱮ ᱵᱤᱥᱣᱟᱹᱥ ᱟᱠᱟᱱᱟ ᱟᱨ ᱞᱮ ᱵᱟᱰᱟᱭ ᱟᱠᱟᱫᱟ, ᱟᱢ ᱫᱚᱢ ᱤᱥᱚᱨ ᱨᱮᱱ ᱩᱱᱤ ᱥᱚᱱᱚᱛᱤᱡ ᱠᱟᱱᱟᱢ᱾" ᱯᱟᱛᱨᱟᱥ ᱚᱱᱮ ᱢᱮᱱᱫᱟ, "ᱟᱞᱮ ᱫᱚᱞᱮ ᱯᱟᱹᱛᱭᱟᱹᱣ ᱠᱟᱱᱟ, ᱟᱞᱮ ᱫᱚᱞᱮ ᱵᱤᱥᱣᱟᱹᱥ ᱠᱟᱱᱟ, ᱥᱟᱹᱨᱤᱜᱮ ᱟᱢ ᱫᱚᱢ ᱤᱥᱚᱨ ᱨᱮᱱ ᱥᱚᱱᱚᱛᱤᱡ ᱠᱟᱱᱟ" ᱢᱮᱱᱛᱮ᱾ ᱢᱮᱛᱟᱜ ᱢᱮ, ᱤᱥᱚᱨ ᱥᱮᱫ ᱠᱷᱚᱱ ᱠᱳᱞ ᱦᱚᱪᱚᱭᱤᱡ ᱠᱟᱱᱟ ᱢᱮᱱᱛᱮ᱾ ᱫᱩᱞᱟᱹᱲᱤᱭᱟᱹ ᱠᱚ, ᱱᱚᱝᱠᱟ ᱜᱮ ᱯᱟᱹᱛᱭᱟᱹᱣ ᱢᱤᱫᱴᱮᱱ ᱦᱚᱲ ᱫᱚ ᱡᱟᱹᱨᱩᱲ ᱠᱟᱱ ᱛᱟᱭᱟ᱾ ᱚᱠᱚᱭ ᱫᱚ ᱱᱚᱣᱟ ᱡᱤᱭᱚᱱ ᱨᱮᱭᱟᱜ ᱯᱤᱴᱷᱟᱹ ᱟᱨ ᱡᱤᱭᱚᱱ ᱫᱟᱜ ᱧᱮᱧᱟᱢ ᱥᱟᱱᱟᱭᱮᱫᱮ ᱠᱟᱱ, ᱢᱚᱱᱮ ᱨᱮᱭᱟᱜ ᱨᱮᱸᱜᱮᱡ ᱠᱚ ᱛᱮ ᱛᱤᱨᱯᱤᱛ ᱥᱟᱱᱟᱭᱮᱫᱮ ᱠᱟᱱ, ᱩᱱᱤ ᱫᱚᱭ ᱯᱟᱹᱛᱭᱟᱹᱣ ᱦᱩᱭᱩᱜ ᱛᱟᱭᱟ᱾ ᱛᱮᱥᱟᱨᱟᱜ ᱟᱨ ᱢᱩᱪᱟᱹᱫᱟᱜ ᱫᱚ, ᱱᱚᱣᱟ ᱡᱤᱭᱚᱱ ᱨᱮᱭᱟᱜ ᱯᱤᱴᱷᱟᱹ ᱧᱟᱢ ᱞᱟᱹᱜᱤᱫ ᱥᱮ ᱛᱤᱨᱯᱤᱛᱚᱜ ᱞᱟᱹᱜᱤᱫ ᱫᱚ ᱟᱵᱚ ᱫᱚᱵᱚᱱ ᱯᱟᱲᱦᱟᱣ ᱫᱟᱲᱮᱭᱟᱜᱼᱟ 68 ᱠᱟᱹᱞᱤ ᱨᱮ᱾ ᱚᱸᱰᱮ ᱫᱚᱭ ᱢᱮᱱᱫᱟ, ᱥᱤᱢᱚᱱ ᱯᱟᱛᱨᱟᱥ ᱫᱚ ᱡᱤᱥᱩᱭ ᱢᱮᱛᱟᱫᱮᱭᱟ, "ᱮ ᱯᱨᱚᱵᱷᱩ ᱤᱥᱚᱨ, ᱟᱞᱮ ᱫᱚ ᱚᱠᱚᱭ ᱴᱷᱮᱱ ᱞᱮ ᱪᱟᱞᱟᱜᱼᱟ? ᱡᱟᱭᱡᱩᱜᱽ ᱡᱤᱭᱚᱱ ᱨᱮᱭᱟᱜ ᱠᱟᱛᱷᱟ ᱢᱟ ᱪᱚᱝ ᱟᱢ ᱴᱷᱮᱱ ᱜᱮ᱾" ᱛᱮᱥᱟᱨᱟᱜ ᱫᱚ ᱱᱚᱣᱟ ᱜᱮ, ᱚᱱᱟ ᱡᱤᱭᱚᱱ ᱨᱮᱭᱟᱜ ᱯᱤᱴᱷᱟᱹ ᱥᱮ ᱡᱤᱭᱚᱱ ᱫᱟᱜ ᱛᱮ ᱛᱤᱨᱯᱤᱛᱚᱜ ᱞᱟᱹᱜᱤᱫ ᱫᱚ ᱢᱤᱫᱴᱮᱱ ᱦᱚᱲ ᱟᱭᱟᱜ ᱢᱚᱪᱟᱛᱮ ᱡᱤᱥᱩ ᱫᱚ ᱯᱨᱚᱵᱷᱩ ᱢᱮᱱ ᱠᱟᱛᱮ ᱟᱸᱜᱚᱪᱤ ᱡᱟᱹᱨᱩᱲ ᱠᱟᱱ ᱛᱟᱭᱟ᱾ ᱢᱮᱛᱟᱜ ᱢᱮ, ᱪᱮᱫ ᱪᱤᱠᱟᱹᱭ ᱦᱩᱭᱩᱜᱼᱟ ᱡᱤᱭᱚᱱ ᱯᱤᱴᱷᱟᱹ ᱧᱟᱢ ᱞᱟᱹᱜᱤᱫ? ᱟᱢᱟᱜ ᱢᱚᱪᱟᱛᱮ ᱡᱤᱥᱩ ᱟᱸᱜᱚᱪᱮᱢ᱾ ᱯᱟᱛᱨᱟᱥ ᱫᱚᱭ ᱢᱮᱱ ᱠᱮᱫᱟ, ᱢᱮᱱᱫᱟᱭ, ᱵᱚᱞᱮ, "ᱮ ᱯᱨᱚᱵᱷᱩ ᱤᱥᱚᱨ, ᱟᱞᱮ ᱫᱚ ᱚᱠᱚᱭ ᱴᱷᱮᱱ ᱞᱮ ᱪᱟᱞᱟᱜᱼᱟ?" ᱯᱟᱛᱨᱟᱥ ᱫᱚ ᱡᱤᱥᱩ ᱢᱟᱹᱥᱤ ᱯᱨᱚᱵᱷᱩ ᱢᱮᱱ ᱠᱟᱛᱮ ᱟᱭᱟᱜ ᱢᱚᱪᱟᱛᱮᱭ ᱟᱸᱜᱚᱪ ᱠᱮᱫᱮᱭᱟ᱾ ᱢᱤᱢᱤᱫ ᱯᱨᱚᱵᱷᱩ ᱴᱷᱮᱱ ᱠᱷᱚᱱ ᱦᱟᱦᱟᱲᱟ ᱠᱟᱹᱢᱤ ᱧᱮᱧᱮᱞ ᱥᱟᱱᱟ ᱠᱟᱱ ᱦᱚᱲ ᱠᱚᱫᱚ ᱡᱤᱥᱩ ᱢᱟᱹᱥᱤ ᱮᱠᱮᱱ ᱵᱟᱵᱟᱧᱪᱟᱣᱤᱡ ᱥᱮᱵᱚᱱ ᱢᱮᱱ ᱠᱮᱭᱟ ᱮᱠᱮᱱ ᱦᱟᱦᱟᱲᱟ ᱠᱟᱹᱢᱤ ᱩᱫᱩᱜ ᱢᱚᱛᱚ ᱞᱮᱠᱟ ᱛᱮᱫᱚ ᱵᱟᱝ ᱯᱟᱹᱛᱭᱟᱹᱜ ᱡᱟᱹᱨᱩᱲ ᱠᱟᱱᱟ᱾ ᱵᱤᱪᱠᱚᱢ ᱢᱚᱪᱟᱛᱮ ᱩᱱᱤ ᱫᱚ ᱟᱵᱚᱨᱮᱱ ᱯᱨᱚᱵᱷᱩ ᱠᱟᱱᱟᱭ ᱢᱮᱱᱛᱮ ᱚᱱᱟ ᱟᱸᱜᱚᱪᱤ ᱟᱹᱰᱤ ᱡᱟᱹᱨᱩᱲ ᱜᱮᱭᱟ᱾ ᱨᱳᱢᱤ ᱠᱚᱣᱟᱜ ᱪᱤᱴᱷᱤ ᱡᱩᱫᱤ ᱵᱚᱱ ᱯᱟᱲᱦᱟᱣ ᱞᱮᱠᱷᱟᱱ, ᱚᱱᱟ ᱨᱮᱭᱟᱜ 10 ᱦᱟᱹᱴᱤᱧ ᱟᱨ 9 ᱠᱟᱹᱞᱤ ᱟᱨ 10 ᱠᱟᱹᱞᱤ ᱫᱚ ᱢᱮᱱᱮᱫ ᱠᱟᱱᱟ, ᱡᱤᱥᱩ ᱫᱚ ᱯᱨᱚᱵᱷᱩ ᱤᱥᱥᱚᱨ ᱠᱟᱱᱟᱭ ᱢᱮᱱᱛᱮ ᱟᱢᱟᱜ ᱢᱚᱪᱟ ᱛᱮᱢ ᱟᱸᱜᱚᱪᱮ ᱟᱨ ᱚᱱᱛᱚᱨ ᱛᱮᱢ ᱯᱟᱹᱛᱭᱟᱹᱜ ᱵᱟᱝᱢᱟ ᱤᱥᱥᱚᱨ ᱫᱚ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱫᱮᱭᱟ, ᱮᱸᱰᱮᱠᱷᱟᱱ ᱟᱢ ᱫᱚ ᱠᱟᱹᱭ ᱠᱷᱚᱱᱮᱢ ᱵᱟᱧᱪᱟᱜᱼᱟ᱾ ᱮᱱᱛᱮ ᱚᱱᱛᱚᱨ ᱨᱮ ᱵᱤᱥᱣᱟᱹᱥ ᱤᱭᱟᱹᱛᱮ ᱤᱥᱥᱚᱨ ᱫᱚ ᱢᱟᱱᱣᱟ ᱫᱷᱚᱨᱚᱢ ᱢᱮᱱᱛᱮᱭᱮ ᱞᱮᱠᱷᱟᱭᱮᱭᱟ ᱟᱨ ᱢᱚᱪᱟᱛᱮ ᱟᱸᱜᱚᱪᱮᱫ ᱠᱟᱱᱛᱮ ᱠᱟᱹᱭ ᱠᱷᱚᱱᱮ ᱵᱟᱧᱪᱟᱜᱼᱟ᱾ ᱚᱸᱰᱮ ᱦᱚᱸ ᱟᱹᱰᱤ ᱯᱩᱥᱴᱟᱹᱣ ᱜᱮᱭᱟ᱾ ᱡᱩᱫᱤ ᱢᱤᱫᱴᱮᱱ ᱦᱚᱲ ᱫᱚ ᱯᱨᱚᱵᱷᱩ ᱡᱤᱥᱩ ᱢᱟᱹᱥᱤ ᱟᱭᱟᱜ ᱢᱚᱪᱟᱛᱮ ᱟᱸᱜᱚᱪ ᱞᱮᱱᱠᱷᱟᱱ ᱯᱨᱚᱵᱷᱩ ᱢᱮᱱ ᱠᱟᱛᱮ, ᱛᱚᱵᱮ ᱩᱱᱤ ᱫᱚᱭ ᱵᱟᱧᱪᱟᱜᱼᱟ, ᱡᱟᱭ ᱡᱩᱜᱽ ᱡᱤᱭᱚᱱᱮ ᱧᱟᱢᱟ᱾ ᱚᱱᱟ ᱨᱮᱭᱟᱜ ᱢᱚᱛᱞᱚᱵ ᱫᱚ ᱠᱟᱱᱟ, ᱩᱱᱤ ᱫᱚ ᱟᱭᱟᱜ ᱡᱤᱭᱚᱱ ᱨᱮᱭᱟᱜ ᱚᱠᱟᱴᱟᱜ ᱨᱮᱸᱜᱮᱡ ᱠᱟᱱ ᱛᱟᱭ, ᱡᱤᱣᱤ ᱛᱮᱭᱟᱜ ᱨᱮᱸᱜᱮᱡ ᱠᱟᱱ ᱛᱟᱭ, ᱚᱱᱟ ᱠᱷᱚᱱᱮ ᱪᱤᱠᱟ ᱫᱟᱲᱮᱭᱟᱜᱼᱟᱭ? ᱛᱤᱨᱯᱤᱛ ᱫᱟᱲᱮᱭᱟᱜᱼᱟ᱾ ᱛᱤᱨᱮᱵᱚᱱ ᱢᱮᱱᱮᱫ ᱠᱟᱱᱟ, ᱡᱤᱥᱩ ᱫᱚ ᱯᱨᱚᱵᱷᱩ ᱢᱮᱱ ᱠᱟᱛᱮ ᱟᱸᱜᱚᱪᱮ, ᱚᱱᱟ ᱨᱮᱭᱟᱜ ᱢᱚᱛᱞᱚᱵ ᱫᱚ ᱱᱚᱣᱟ ᱵᱚᱱ ᱢᱮᱱᱮᱫ ᱠᱟᱱᱟ ᱡᱮ ᱟᱵᱚ ᱫᱚ ᱡᱤᱥᱩ ᱫᱚ ᱮᱠᱮᱱ ᱦᱟᱦᱟᱲᱟ ᱠᱟᱹᱢᱤ, ᱮᱠᱮᱱ ᱵᱷᱚᱨ ᱮᱢᱚᱜ ᱢᱮᱱ ᱠᱟᱛᱮ ᱵᱟᱝ ᱵᱟᱰᱟᱭ ᱡᱟᱹᱨᱩᱲ ᱠᱟᱱ ᱛᱟᱵᱚᱱᱟ᱾ ᱵᱤᱪᱠᱚᱢ ᱟᱵᱚ ᱫᱚ ᱱᱚᱣᱟ ᱵᱟᱰᱟᱭ ᱡᱟᱹᱨᱩᱲ ᱠᱟᱱ ᱛᱟᱵᱚᱱᱟ, ᱡᱤᱥᱩ ᱫᱚ ᱟᱵᱚᱨᱮᱱ ᱯᱨᱚᱵᱷᱩ ᱠᱟᱱᱟᱭ ᱢᱮᱱᱛᱮ᱾ ᱯᱨᱚᱵᱷᱩ ᱨᱮᱭᱟᱜ ᱢᱚᱛᱞᱚᱵ ᱫᱚ ᱠᱟᱱᱟ ᱢᱟᱹᱞᱤᱠ, ᱢᱮᱛᱟᱜ ᱢᱮ ᱟᱵᱚᱣᱟᱜ ᱡᱤᱭᱚᱱ ᱨᱮᱱ ᱢᱟᱹᱞᱤᱠ ᱠᱟᱱᱟᱭ ᱩᱱᱤ ᱫᱚ, ᱟᱵᱚᱣᱟᱜ ᱡᱤᱭᱚᱱ ᱨᱮ ᱥᱟᱥᱚᱱ ᱪᱟᱞᱟᱣᱤᱡ ᱠᱟᱱᱟᱭ᱾ ᱚᱱᱟ ᱨᱮᱭᱟᱜ ᱢᱚᱛᱞᱚᱵ ᱫᱚ ᱱᱚᱣᱟ ᱵᱚᱱ ᱢᱮᱱᱮᱫ ᱠᱟᱱᱟ ᱡᱮ ᱛᱮᱦᱮᱧ ᱠᱷᱚᱱ ᱤᱧ ᱫᱚ ᱡᱤᱥᱩᱣᱟᱜ ᱥᱟᱱᱟ ᱞᱮᱠᱟᱛᱮ ᱡᱤᱭᱚᱱᱤᱧ ᱠᱷᱮᱢᱟᱣᱟ᱾ ᱛᱮᱦᱮᱧ ᱠᱷᱚᱱ ᱤᱧᱟᱹᱜ ᱡᱤᱵᱚᱱ ᱨᱮᱱ ᱢᱟᱹᱞᱤᱠ ᱫᱚᱭ ᱡᱤᱥᱩ ᱠᱟᱱ ᱜᱮᱭᱟ᱾ ᱩᱱᱤ ᱵᱮᱜᱚᱨ ᱛᱮ ᱤᱧ ᱫᱚ ᱪᱮᱫ ᱜᱮ ᱵᱟᱹᱧ ᱪᱤᱠᱟᱹᱭᱟ᱾ ᱤᱧ ᱫᱚ ᱤᱧᱟᱹᱜ ᱥᱟᱱᱟ ᱞᱮᱠᱟ ᱡᱤᱭᱚᱱ ᱵᱟᱹᱧ ᱠᱷᱮᱢᱟᱣᱟ᱾ ᱫᱩᱲᱤ ᱠᱚ, ᱦᱩᱭ ᱫᱟᱲᱮᱭᱟᱜᱼᱟ ᱛᱮᱦᱮᱧ ᱦᱟᱹᱵᱤᱡ ᱯᱟᱥᱮᱡ ᱟᱢ ᱫᱚ ᱟᱢᱟᱜ ᱥᱟᱱᱟ ᱞᱮᱠᱟᱛᱮ ᱡᱤᱭᱚᱱᱮᱢ ᱠᱷᱮᱢᱟᱣ ᱠᱮᱫᱟ᱾ ᱟᱨ ᱟᱢ ᱫᱚ ᱮᱠᱮᱱ ᱦᱟᱦᱟᱲᱟ ᱠᱟᱹᱢᱤ ᱠᱚ ᱧᱮᱧᱮᱞ ᱥᱟᱱᱟᱭᱮᱫ ᱢᱮ ᱠᱟᱱ ᱛᱟᱦᱮᱸᱜᱼᱟ᱾ ᱟᱨ ᱚᱱᱟᱛᱮ ᱟᱢ ᱫᱚ ᱟᱢᱟᱜ ᱡᱤᱭᱚᱱ ᱨᱮᱭᱟᱜ ᱥᱟᱱᱟ ᱠᱚ ᱛᱤᱨᱯᱤᱛ ᱥᱟᱱᱟᱭᱮᱫ ᱢᱮ ᱠᱟᱱ ᱛᱟᱦᱮᱸᱜᱼᱟ᱾ ᱢᱮᱱᱠᱷᱟᱱ ᱛᱮᱦᱮᱧᱟᱜ ᱵᱷᱟᱜᱮ ᱥᱚᱢᱵᱟᱫ, ᱛᱮᱦᱮᱧᱟᱜ ᱤᱧᱟᱹᱜ ᱠᱟᱛᱷᱟ ᱫᱚ ᱱᱚᱣᱟ ᱠᱟᱱᱟ ᱡᱮ ᱡᱤᱥᱩ ᱫᱚ ᱯᱨᱚᱵᱷᱩ ᱢᱮᱱ ᱠᱟᱛᱮ ᱟᱯᱱᱟᱨᱟᱜ ᱢᱚᱪᱟᱛᱮ ᱟᱸᱜᱚᱪ ᱡᱟᱹᱨᱩᱲ ᱠᱟᱱᱟ᱾ ᱛᱚᱵᱮ ᱜᱮ ᱟᱢᱟᱜ ᱡᱤᱭᱚᱱ ᱨᱮᱭᱟᱜ ᱚᱱᱟ ᱥᱟᱹᱨᱤ ᱨᱮᱸᱜᱮᱡ ᱟᱨ ᱛᱮᱛᱟᱝ ᱠᱚᱫᱚ ᱨᱮ ᱟᱢ ᱫᱚ ᱥᱟᱹᱨᱤ ᱛᱤᱨᱯᱤᱛᱮᱢ ᱧᱟᱢ ᱫᱟᱲᱮᱭᱟᱜᱼᱟ, ᱢᱤᱫᱴᱮᱱ ᱥᱟᱹᱨᱤ ᱫᱷᱤᱨ ᱯᱩᱨᱮᱢ ᱟᱴᱠᱟᱨ ᱫᱟᱲᱮᱭᱟᱜᱼᱟ᱾ ᱡᱟᱦᱟᱸᱭ ᱜᱮ ᱡᱤᱥᱩ ᱢᱟᱹᱥᱤ ᱱᱚᱝᱠᱟ ᱯᱨᱚᱵᱷᱩ ᱢᱮᱱ ᱠᱟᱛᱮ ᱠᱚ ᱟᱸᱜᱚᱪ ᱤᱫᱤᱭᱟ, ᱩᱱᱠᱩᱣᱟᱜ ᱡᱤᱭᱚᱱ ᱨᱮᱫᱚ ᱦᱟᱦᱟᱲᱟ ᱠᱟᱹᱢᱤ ᱦᱩᱭᱩᱜ ᱠᱟᱱᱟ᱾ ᱛᱤᱱᱟᱹᱜ ᱦᱚᱲ ᱚᱱᱠᱟ ᱯᱨᱚᱵᱷᱩ ᱢᱮᱱ ᱠᱟᱛᱮ ᱠᱚ ᱟᱸᱜᱚᱪ ᱠᱟᱫᱮᱭᱟ, ᱩᱱᱠᱩᱣᱟᱜ ᱡᱤᱭᱚᱱ ᱨᱮᱫᱚ ᱚᱱᱟ ᱛᱤᱨᱯᱤᱛ ᱛᱮ, ᱚᱱᱟ ᱫᱷᱤᱨ ᱯᱷᱩᱨᱩᱜ ᱫᱚ ᱧᱮᱞ ᱟᱠᱟᱱᱟ᱾ ᱤᱧᱟᱹᱜ ᱡᱤᱭᱚᱱ ᱨᱮ ᱤᱧ ᱫᱚ ᱚᱱᱟᱧ ᱟᱴᱠᱟᱨ ᱟᱠᱟᱫᱟ᱾ ᱟᱨ ᱚᱠᱚᱭ ᱫᱚ ᱚᱱᱠᱟ ᱠᱚ ᱯᱟᱹᱛᱭᱟᱹᱜ ᱠᱟᱱ, ᱩᱱᱠᱩᱣᱟᱜ ᱡᱤᱭᱚᱱ ᱨᱮᱦᱚᱧ ᱧᱮᱞ ᱠᱟᱫᱟ᱾ ᱛᱮᱦᱮᱧ ᱟᱸᱡᱚᱢ ᱠᱟᱱ ᱡᱚᱛᱚ ᱦᱚᱲ ᱜᱮ, ᱡᱟᱦᱟᱸᱭ ᱜᱮ, ᱡᱩᱫᱤ ᱟᱢ ᱦᱚᱸ ᱱᱚᱣᱟ ᱫᱷᱤᱨ ᱯᱩᱨᱩᱜ ᱢᱤᱫᱴᱮᱱ ᱥᱟᱹᱨᱤ ᱛᱤᱨᱯᱤᱛᱚᱜ ᱡᱤᱭᱚᱱ ᱨᱮᱭᱟᱜ ᱯᱤᱴᱷᱟᱹ ᱛᱮ ᱟᱢᱟᱜ ᱨᱮᱸᱜᱮᱡ ᱟᱨ ᱛᱮᱛᱟᱝ ᱢᱟᱨᱟᱜ ᱱᱚᱣᱟᱢ ᱠᱷᱚᱡᱽ ᱠᱷᱟᱱ, ᱛᱚᱵᱮ ᱯᱨᱚᱵᱷᱩ ᱫᱚ, ᱡᱤᱥᱩ ᱫᱚ ᱯᱨᱚᱵᱷᱩ ᱢᱮᱱ ᱠᱟᱛᱮ ᱟᱸᱜᱚᱪᱮᱢ ᱟᱢᱟᱜ ᱢᱚᱪᱟᱛᱮ, ᱮᱸᱰᱮᱠᱷᱟᱱ ᱟᱢ ᱫᱚ ᱚᱱᱟ ᱛᱤᱨᱯᱤᱛ ᱛᱮ ᱮᱢ ᱧᱟᱢᱟ᱾ ᱱᱚᱰᱮ ᱠᱷᱚᱱ ᱤᱧ ᱫᱚᱧ ᱢᱩᱪᱟᱹᱫ ᱞᱟᱹᱜᱤᱫ, ᱟᱵᱚ ᱫᱚ ᱯᱮᱭᱟ ᱠᱟᱛᱷᱟ ᱵᱚᱱ ᱟᱸᱡᱚᱢ ᱠᱮᱫᱟ ᱱᱚᱣᱟ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱵᱟᱵᱚᱫ ᱛᱮ᱾ ᱯᱟᱹᱦᱤᱞᱟᱜ ᱫᱚᱵᱚᱱ ᱟᱸᱡᱚᱢ ᱠᱮᱫᱟ, ᱱᱚᱣᱟ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱞᱟᱹᱜᱤᱫ ᱢᱤᱫᱴᱮᱱ ᱦᱚᱲ ᱫᱚ ᱡᱤᱥᱩ ᱴᱷᱮᱱ ᱦᱤᱡᱩᱜ ᱡᱟᱹᱨᱩᱲ ᱜᱮᱛᱟᱭᱟ᱾ ᱫᱚᱥᱟᱨᱟᱜ ᱫᱚᱵᱚᱱ ᱧᱮᱞ ᱠᱮᱫᱟ, ᱟᱸᱡᱚᱢ ᱠᱮᱫᱟ ᱡᱮ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱞᱟᱹᱜᱤᱫ ᱡᱤᱥᱩ ᱨᱮ ᱯᱟᱹᱛᱭᱟᱹᱣ ᱡᱟᱹᱨᱩᱲ ᱜᱮᱭᱟ᱾ ᱟᱨ ᱛᱮᱥᱟᱨᱟᱜ ᱫᱚᱵᱚᱱ ᱟᱸᱡᱚᱢ ᱠᱮᱫᱟ, ᱱᱚᱣᱟ ᱡᱤᱭᱚᱱ ᱨᱮᱭᱟᱜ ᱯᱤᱴᱷᱟᱹ ᱛᱮ ᱛᱤᱨᱯᱤᱛᱚᱜ ᱞᱟᱹᱜᱤᱫ ᱢᱤᱫᱴᱮᱱ ᱦᱚᱲ ᱡᱤᱥᱩ ᱫᱚ ᱟᱭᱟᱜ ᱢᱚᱪᱟᱛᱮ ᱯᱨᱚᱵᱷᱩ ᱢᱮᱱ ᱠᱟᱛᱮ ᱟᱸᱜᱚᱪᱮ ᱡᱟᱹᱨᱩᱲ ᱜᱮᱭᱟ᱾ ᱫᱮᱞᱟ, ᱟᱵᱚ ᱦᱚᱸᱵᱚᱱ ᱚᱱᱠᱟᱭ ᱢᱟ, ᱮᱸᱰᱮᱠᱷᱟᱱ ᱟᱵᱚ ᱫᱚ ᱱᱚᱣᱟ ᱡᱤᱭᱚᱱ ᱨᱮᱭᱟᱜ ᱯᱤᱴᱷᱟᱹ ᱛᱮᱵᱚᱱ ᱛᱤᱨᱯᱤᱛ ᱫᱟᱲᱮᱭᱟᱜᱼᱟ᱾ ᱢᱤᱢᱤᱫ ᱦᱚᱲ ᱡᱤᱭᱚᱱ ᱨᱮᱭᱟᱜ ᱯᱤᱴᱷᱟᱹ ᱛᱮᱠᱚ ᱛᱤᱨᱯᱤᱛ ᱫᱟᱲᱮᱭᱟᱜᱼᱟ ᱟᱨ ᱟᱵᱚᱣᱟᱜ ᱨᱮᱸᱜᱮᱡ ᱟᱨ ᱛᱮᱛᱟᱝ ᱢᱟᱨᱟᱜ ᱛᱟᱵᱚᱱᱟ ᱟᱨ ᱟᱹᱰᱤ ᱛᱤᱨᱯᱤᱛ ᱥᱮ ᱟᱹᱰᱤ ᱫᱷᱤᱨ ᱯᱩᱨ ᱵᱚᱱ ᱟᱴᱠᱟᱨ ᱫᱟᱲᱮᱭᱟᱜᱼᱟ᱾ ᱯᱨᱚᱵᱷᱩ ᱡᱤᱥᱩ ᱟᱵᱚ ᱡᱚᱛᱚ ᱠᱚᱭ ᱵᱷᱚᱨ ᱵᱚᱱᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱛᱮᱦᱮᱧᱟᱜ ᱱᱚᱣᱟ ᱢᱚᱡᱽ ᱚᱠᱛᱮ ᱧᱩᱛᱩᱢ ᱛᱮ᱾ ᱟᱢᱟᱜ ᱥᱚᱥᱛᱨᱚ ᱠᱟᱛᱷᱟ ᱠᱷᱚᱱ ᱜᱟᱱᱰᱚᱱ ᱨᱮ ᱟᱸᱡᱚᱢ ᱨᱮᱢ ᱵᱷᱚᱨᱟᱜ ᱞᱮᱭᱟ, ᱚᱱᱟ ᱧᱩᱛᱩᱢ ᱛᱮᱞᱮ ᱥᱟᱨᱦᱟᱣᱮᱫ ᱢᱮ ᱠᱟᱱᱟ᱾ ᱯᱨᱚᱵᱷᱩ ᱞᱮ ᱠᱚᱭᱮᱜ ᱠᱟᱱᱟ, ᱚᱠᱟ ᱞᱮᱠᱟ ᱟᱢᱟᱜ ᱥᱚᱥᱛᱨᱚ ᱠᱟᱛᱷᱟ ᱞᱮ ᱟᱸᱡᱚᱢ ᱠᱮᱫᱟ ᱡᱮ ᱟᱢ ᱫᱚᱢ ᱡᱤᱭᱚᱱ ᱨᱮᱭᱟᱜ ᱯᱤᱴᱷᱟᱹ ᱠᱟᱱᱟ, ᱟᱞᱮ ᱡᱚᱛᱚ ᱠᱚᱣᱟᱜ ᱡᱤᱭᱚᱱ ᱚᱱᱟᱛᱮ ᱛᱤᱨᱯᱤᱛ ᱦᱚᱪᱚᱭ ᱛᱟᱞᱮ ᱢᱮ᱾ ᱵᱟᱵᱟ, ᱡᱮᱢᱚᱱ ᱟᱞᱮ ᱫᱚ ᱵᱟᱵᱟ ᱚᱱᱟᱛᱮ ᱛᱤᱨᱯᱤᱛ ᱠᱟᱛᱮ ᱟᱢ ᱞᱟᱹᱜᱤᱫ ᱢᱤᱫᱴᱮᱱ ᱢᱚᱡᱽ ᱡᱤᱭᱚᱱ ᱞᱮ ᱠᱷᱮᱢᱟᱣ ᱫᱟᱲᱮᱭᱟᱜ᱾ ᱫᱮ ᱯᱨᱚᱵᱷᱩ, ᱢᱤᱢᱤᱫ ᱦᱚᱲ ᱠᱚ ᱟᱢ ᱴᱷᱮᱱ ᱦᱮᱡ ᱥᱩᱨᱩᱜ ᱨᱮ ᱜᱚᱲᱚ ᱟᱞᱮ ᱢᱮ, ᱟᱢ ᱨᱮ ᱯᱟᱹᱛᱭᱟᱹᱣ ᱜᱚᱲᱚ ᱟᱞᱮ ᱢᱮ, ᱟᱢ ᱜᱮ ᱟᱞᱮ ᱨᱮᱱ ᱯᱨᱚᱵᱷᱩ ᱠᱟᱱᱟᱢ ᱢᱮᱱᱛᱮ ᱟᱞᱮᱭᱟᱜ ᱢᱚᱪᱟ ᱛᱮᱞᱮ ᱟᱸᱜᱚᱪ ᱢᱮ, ᱚᱱᱠᱟ ᱜᱚᱲᱚ ᱟᱞᱮ ᱢᱮ᱾ ᱡᱚᱛᱚ ᱠᱚ ᱵᱷᱚᱨ ᱟᱞᱮ ᱢᱮ ᱯᱨᱚᱵᱷᱩ, ᱟᱢᱟᱜ ᱥᱟᱱᱟ ᱞᱟᱹᱜᱤᱫ ᱞᱟᱲᱪᱟᱲ ᱞᱮᱢ᱾ ᱡᱚᱛᱚ ᱟᱢᱟᱜ ᱛᱤᱨᱮᱞᱮ ᱡᱤᱢᱟᱹ ᱠᱮᱫᱟ ᱟᱨ ᱱᱚᱣᱟ ᱞᱮ ᱠᱚᱭ ᱠᱮᱫᱟ ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱫᱮ ᱫᱟᱭᱟ ᱠᱟᱛᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱤᱱ᱾ ᱡᱚᱛᱚ ᱠᱚ ᱡᱚᱦᱟᱨ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ᱾ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟᱜ ᱧᱩᱛᱩᱢ ᱛᱮ, ᱥᱚᱱᱚᱛᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ᱾